ᱡᱚᱛᱚ ᱠᱷᱚᱱ ᱢᱟᱲᱟᱝ ᱨᱮ ᱟᱵᱚᱨᱮᱱ ᱯᱨᱚᱵᱷᱩ ᱡᱤᱥᱩ ᱧᱩᱛᱩᱢ ᱛᱮ ᱟᱯᱮ ᱡᱚᱛᱚ ᱠᱚ ᱡᱚᱛᱚ ᱫᱮᱞᱟ ᱵᱚᱱ ᱠᱚᱭᱟ᱾ ᱥᱟᱱᱟᱢ ᱫᱟᱲᱮ ᱥᱚᱨᱵᱟᱱᱤ ᱥᱚᱢᱚᱭ ᱯᱨᱚᱵᱷᱩ ᱡᱤ, ᱟᱢᱟᱜ ᱫᱟᱭᱟ ᱫᱩᱞᱟᱹᱲ ᱟᱞᱮ ᱥᱟᱶ ᱥᱚᱸᱜᱮ ᱛᱟᱦᱮᱱ ᱢᱟ᱾ ᱯᱨᱚᱵᱷᱩ, ᱟᱢᱟᱜ ᱠᱟᱛᱷᱟ ᱟᱸᱡᱚᱢ ᱨᱮᱭᱟᱜ ᱫᱟᱲᱮ, ᱟᱢᱟᱜ ᱠᱟᱛᱷᱟ ᱵᱩᱡᱷᱟᱹᱣ ᱨᱮᱭᱟᱜ ᱠᱷᱟᱢᱛᱟ, ᱟᱢᱟᱜ ᱠᱟᱛᱷᱟ ᱨᱮᱭᱟᱜ ᱟᱹᱭᱩᱨ ᱯᱨᱚᱵᱷᱩ ᱟᱞᱮᱭᱟᱜ ᱡᱤᱭᱚᱱ ᱛᱟᱞᱟᱨᱮ ᱛᱟᱦᱮᱱ ᱢᱟ᱾ ᱚᱱᱟ ᱤᱭᱟᱹᱛᱮ ᱯᱨᱚᱵᱷᱩ, ᱱᱤᱭᱟᱹ ᱥᱚᱢᱚᱭ ᱟᱢᱟᱜ ᱛᱤᱨᱮ ᱟᱞᱮᱭᱟᱜ ᱚᱱᱛᱚᱨ, ᱦᱩᱫᱤᱥ ᱵᱤᱪᱟᱹᱨ, ᱠᱟᱹᱢᱤ ᱠᱟᱹᱥᱱᱤ, ᱯᱨᱚᱵᱷᱩ, ᱟᱹᱰᱤ ᱟᱸᱴ ᱞᱮ ᱱᱤᱡᱚᱨ ᱜᱮ ᱨᱮᱦᱚᱸ, ᱮᱱ ᱨᱮᱦᱚᱸ ᱟᱢᱟᱜ ᱛᱤᱨᱮᱞᱮ ᱦᱤᱨᱞᱟᱹᱜ ᱠᱟᱱᱟ᱾ ᱟᱢᱟᱜ ᱫᱟᱲᱮ ᱨᱮᱱᱟᱜ ᱛᱤᱨᱮ ᱯᱨᱚᱵᱷᱩ, ᱫᱮ ᱫᱟᱭᱟ ᱠᱟᱛᱮ ᱟᱞᱮ ᱦᱚᱲᱢᱚ ᱦᱟᱹᱴᱤᱧ ᱚᱱᱛᱚᱨ ᱥᱟᱯᱲᱟᱣ ᱛᱟᱞᱮᱢ ᱵᱟᱲᱮ, ᱡᱮᱢᱚᱱ ᱢᱟᱹᱦᱤᱨ ᱢᱚᱱᱛᱮ ᱟᱨ ᱜᱟᱵᱚᱡ ᱢᱚᱱᱮᱛᱮ ᱟᱢᱟᱜ ᱠᱟᱛᱷᱟ ᱞᱮ ᱟᱸᱡᱚᱢ ᱫᱟᱲᱮᱭᱟᱛᱟᱢ᱾ ᱯᱨᱚᱵᱷᱩ, ᱠᱚᱭ ᱟᱸᱡᱚᱢ ᱢᱮ ᱟᱨ ᱟᱛᱟᱝ ᱢᱮ ᱯᱨᱚᱵᱷᱩ᱾ ᱤᱧ ᱱᱟᱵᱟᱞᱚᱠ ᱤᱧ ᱦᱚᱸ ᱯᱨᱚᱵᱷᱩ ᱤᱥᱚᱨ, ᱟᱢᱟᱜ ᱠᱟᱛᱷᱟ ᱛᱮ ᱫᱟᱲᱮ ᱦᱚᱪᱚᱧ ᱢᱮ᱾ ᱤᱧᱟᱹᱜ ᱟᱞᱟᱝ ᱛᱮ ᱟᱢ ᱜᱮ ᱜᱟᱞᱢᱟᱨᱟᱣ ᱞᱮ ᱢᱮ ᱵᱟᱲᱮ ᱥᱚᱨᱵᱟ, ᱡᱮᱢᱚᱱ ᱟᱞᱮ ᱱᱚᱣᱟ ᱠᱟᱛᱷᱟ ᱦᱚᱛᱮ ᱛᱮ ᱟᱞᱮ ᱚᱱᱛᱚᱨ ᱨᱮ ᱢᱤᱫᱴᱮᱱ ᱫᱤᱞᱜᱟᱹᱨ ᱥᱮ ᱫᱟᱲᱮ ᱟᱨ ᱯᱨᱚᱵᱷᱩ ᱢᱤᱫᱴᱮᱱ ᱵᱟᱧᱪᱟᱣ ᱨᱮᱭᱟᱜ ᱢᱤᱫᱴᱮᱱ ᱩᱛᱥᱟᱦᱤᱛ ᱞᱮ ᱧᱟᱢ ᱞᱟᱹᱜᱤᱫ ᱯᱨᱚᱵᱷᱩ᱾ ᱡᱤᱥᱩ ᱢᱟᱹᱥᱤ ᱧᱩᱛᱩᱢ ᱛᱮ᱾ ᱟᱢᱮᱱ᱾ ᱛᱮᱦᱮᱧᱟᱜ ᱥᱟᱸᱫᱮᱥ ᱫᱚ ᱠᱟᱱ ᱛᱟᱵᱚᱱᱟ ᱜᱷᱟᱨᱚᱸᱡᱽ ᱡᱤᱭᱚᱱ᱾ ᱟᱫᱚ ᱜᱷᱟᱨᱚᱸᱡᱽ ᱡᱤᱭᱚᱱ ᱨᱮ ᱪᱟᱨᱪᱟ ᱮᱦᱚᱵ ᱞᱮᱠᱷᱟᱡ, ᱜᱷᱟᱨᱚᱸᱡᱽ ᱡᱤᱭᱚᱱ ᱫᱚ, ᱜᱷᱟᱨᱚᱸᱡᱽ ᱨᱮᱫᱚ ᱟᱭᱢᱟ ᱦᱚᱲ ᱢᱮᱱᱟᱜ ᱠᱚᱣᱟ, ᱛᱚᱵᱮ ᱜᱮ ᱚᱱᱟ ᱜᱷᱟᱨᱚᱸᱡᱽ ᱫᱚ ᱦᱩᱭᱩᱜ ᱠᱟᱱᱟ, ᱥᱮ ᱵᱟᱝ? ᱜᱷᱟᱨᱚᱸᱡᱽ ᱨᱮ ᱨᱚᱲ ᱞᱮᱠᱷᱟᱡ ᱡᱩᱨᱤᱯᱟᱹᱨᱤ, ᱜᱚᱜᱚ ᱵᱟᱵᱟ ᱥᱮ ᱵᱚᱭᱦᱟ ᱢᱤᱥᱨᱟ, ᱟᱨ ᱚᱸᱰᱮ ᱟᱭᱢᱟ ᱦᱚᱲ ᱠᱚ ᱢᱮᱱᱟᱜ ᱠᱚᱣᱟ, ᱛᱚᱵᱮ ᱜᱮ ᱚᱱᱟ ᱜᱷᱟᱨᱚᱸᱡᱽ ᱡᱤᱭᱚᱱ ᱫᱚ ᱢᱮᱛᱟᱜ ᱢᱮ ᱠᱟᱱᱟ᱾ ᱛᱚᱵᱮ ᱤᱧᱟᱹᱜ ᱞᱟᱹᱭ ᱨᱮᱭᱟᱜ ᱱᱚᱣᱟ ᱠᱟᱱᱟ ᱛᱮᱦᱮᱧ ᱫᱚ, ᱥᱮ ᱞᱟᱹᱭ ᱟᱵᱚᱱ ᱨᱮᱭᱟᱜ, ᱥᱮ ᱛᱮᱦᱮᱧᱟᱜ ᱥᱟᱥᱟᱯᱲᱟᱣ ᱛᱮᱭᱟᱜ ᱱᱚᱣᱟ ᱠᱟᱱᱟ ᱜᱷᱟᱨᱚᱸᱡᱽ ᱡᱤᱭᱚᱱ᱾ ᱟᱨ ᱜᱷᱟᱨᱚᱸᱡᱽ ᱡᱤᱭᱚᱱ ᱫᱚ ᱟᱵᱚ ᱫᱚ ᱵᱚᱱ ᱵᱟᱰᱟᱭᱟ, ᱢᱤᱫᱴᱮᱱ ᱢᱟᱨᱮ ᱱᱤᱭᱚᱢ ᱨᱮ ᱢᱤᱫᱴᱮᱱ ᱜᱷᱟᱨᱚᱸᱡᱽ ᱢᱮᱱᱟᱜᱼᱟ, ᱟᱨ ᱚᱱᱟ ᱫᱚ ᱠᱟᱱᱟ ᱱᱚᱦᱟ ᱜᱷᱟᱨᱚᱸᱡᱽ᱾ ᱟᱫᱚ ᱫᱮᱞᱟ ᱚᱱᱟ ᱜᱷᱟᱨᱚᱸᱡᱽ ᱠᱷᱚᱱ ᱜᱮ ᱛᱮᱦᱮᱧᱟᱜ ᱪᱟᱨᱪᱟ ᱵᱚᱱ, ᱜᱟᱞᱢᱟᱨᱟᱣ ᱵᱚᱱ ᱮᱦᱚᱵᱟ ᱯᱨᱚᱵᱷᱩᱣᱟᱜ ᱠᱟᱛᱷᱟ ᱥᱮᱫ ᱞᱮᱠᱟᱛᱮ᱾ ᱟᱨ ᱚᱱᱟ ᱫᱚ ᱠᱟᱱᱟ ᱡᱮᱱᱮᱥᱤᱥ ᱨᱮᱭᱟᱜ, ᱢᱮᱛᱟᱜ ᱢᱮ 6 ᱦᱟᱹᱴᱤᱧ ᱨᱮᱭᱟᱜ 7 ᱠᱟᱹᱞᱤ ᱠᱷᱚᱱ ᱵᱚᱱ ᱯᱟᱲᱦᱟᱣ ᱮᱫᱟ 10 ᱠᱟᱹᱞᱤ ᱦᱟᱹᱵᱤᱡ᱾ ᱱᱚᱝᱠᱟ ᱚᱞ ᱢᱮᱱᱟᱜᱼᱟ, ᱟᱨ ᱯᱨᱚᱵᱷᱩ ᱫᱚᱭ ᱢᱮᱱ ᱠᱮᱫᱟ, ᱩᱱᱠᱩᱧ ᱥᱤᱨᱡᱟᱹᱣ ᱠᱮᱫ ᱠᱚ ᱢᱟᱱᱣᱟ ᱫᱚ ᱫᱷᱟᱹᱨᱛᱤ ᱠᱷᱚᱱᱤᱧ ᱢᱚᱦᱚᱨ ᱢᱮᱴᱟᱣ ᱠᱚᱣᱟ᱾ ᱢᱟᱱᱣᱟ ᱠᱚᱜᱮ ᱪᱮᱫ, ᱡᱟᱱᱣᱟᱨ ᱠᱚᱜᱮ ᱪᱮᱫ, ᱞᱮᱧᱚᱜ ᱴᱩᱰᱟᱹᱝ ᱠᱚᱜᱮ ᱪᱮᱫ, ᱟᱨ ᱪᱚᱴ ᱨᱮᱱ ᱩᱰᱟᱹᱜ ᱠᱚᱜᱮ ᱪᱮᱫ, ᱮᱱᱛᱮᱧ ᱠᱟᱥᱛᱟᱜ ᱠᱟᱱᱟ, ᱩᱱᱠᱩᱧ ᱵᱮᱱᱟᱣ ᱠᱮᱫ ᱠᱚ ᱤᱭᱟᱹᱛᱮ᱾ ᱢᱮᱱᱠᱷᱟᱱ ᱱᱚᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱱᱚᱝᱠᱟ ᱠᱟᱱᱟ ᱱᱚᱦᱟ ᱨᱮᱭᱟᱜ ᱵᱤᱵᱚᱨᱚᱱ ᱫᱚ᱾ ᱱᱚᱦᱟ ᱫᱚ ᱫᱷᱚᱨᱚᱢ ᱟᱨ ᱵᱤᱱ ᱫᱩᱥᱟᱹᱝ ᱦᱚᱲᱮ ᱛᱟᱦᱮᱸ ᱠᱟᱱᱟ᱾ ᱟᱡ ᱵᱤᱫᱟᱹᱞ ᱨᱮᱱ ᱠᱚ ᱢᱩᱫᱽᱨᱮ ᱱᱚᱦᱟ ᱫᱚ ᱤᱥᱚᱨ ᱛᱩᱞᱩᱡ ᱮ ᱫᱟᱬᱟᱱ ᱠᱟᱱ ᱛᱟᱦᱮᱸ ᱠᱟᱱᱟ᱾ ᱟᱨ ᱱᱚᱦᱟ ᱫᱚ ᱯᱮᱭᱟ ᱦᱚᱯᱚᱱ ᱡᱚᱱᱚᱢᱮ ᱮᱢᱟᱫ ᱠᱚᱣᱟ, ᱥᱮᱢ, ᱦᱟᱢ ᱟᱨ ᱡᱟᱯᱷᱮᱛ ᱜᱮ᱾ ᱱᱚᱣᱟ ᱤᱥᱚᱨᱟᱜ ᱠᱟᱛᱷᱟ ᱥᱚᱨᱮᱥ ᱨᱟᱢ᱾ ᱛᱚᱵᱮ ᱱᱚᱰᱮ ᱵᱚᱱ ᱧᱮᱞᱮᱫ ᱠᱟᱱᱟ ᱱᱚᱦᱟ ᱜᱷᱟᱨᱚᱸᱡᱽ ᱟᱨ ᱱᱚᱦᱟ ᱵᱤᱫᱟᱹᱞ ᱨᱮᱭᱟᱜ ᱜᱷᱟᱴᱱᱟ᱾ ᱱᱚᱦᱟ ᱵᱤᱫᱟᱹᱞ ᱨᱮᱭᱟᱜ ᱜᱷᱟᱴᱱᱟ ᱞᱮᱠᱟᱛᱮ ᱱᱚᱰᱮ ᱵᱚᱱ ᱧᱮᱞᱮᱫ ᱠᱟᱱ ᱠᱷᱟᱡ, ᱤᱥᱚᱨ ᱵᱟᱵᱟ ᱫᱚ ᱚᱱᱟ ᱵᱤᱫᱟᱹᱞ ᱨᱮᱱ ᱦᱚᱲ ᱠᱚ ᱤᱭᱟᱹᱛᱮ ᱠᱟᱥᱛᱟᱜ ᱠᱟᱱᱟ, ᱩᱱᱠᱩᱣᱟᱜ ᱵᱟᱹᱲᱤᱡ ᱠᱟᱹᱢᱤ ᱜᱩᱱ ᱤᱭᱟᱹᱛᱮ ᱠᱟᱥᱛᱟᱜ ᱠᱟᱱᱟ᱾ ᱪᱮᱫ ᱮ ᱢᱮᱱᱮᱫ ᱠᱟᱱᱟ? ᱯᱨᱚᱵᱷᱩ ᱤᱥᱚᱨ ᱫᱚᱭ ᱢᱮᱱ ᱠᱮᱫᱟ, ᱥᱤᱨᱡᱟᱹᱣ ᱟᱠᱟᱫ ᱠᱚ ᱢᱟᱱᱣᱟ ᱠᱚᱫᱚ ᱫᱷᱟᱹᱨᱛᱤ ᱠᱷᱚᱱᱤᱧ ᱢᱚᱦᱚᱨ ᱢᱮᱴᱟᱣ ᱠᱚᱣᱟ᱾ ᱢᱟᱱᱣᱟ ᱠᱚᱜᱮ ᱪᱮᱫ, ᱡᱟᱱᱣᱟᱨ ᱠᱚᱜᱮ ᱪᱮᱫ, ᱞᱮᱧᱚᱜ ᱴᱩᱰᱟᱹᱝ ᱠᱚᱜᱮ ᱪᱮᱫ, ᱟᱨ ᱪᱚᱴ ᱨᱮᱱ ᱩᱰᱟᱹᱜ ᱠᱚᱜᱮ ᱪᱮᱫ, ᱮᱱᱛᱮᱧ ᱠᱟᱥᱛᱟᱜ ᱠᱟᱱᱟ᱾ ᱦᱟᱞᱮᱞᱩᱭᱟ᱾ ᱫᱩᱞᱟᱹᱲᱤᱭᱟᱹ ᱠᱚ, ᱩᱱᱠᱩ ᱪᱟ ᱵᱟᱝ ᱮ ᱵᱮᱱᱟᱣ ᱠᱮᱫ ᱠᱚ ᱚᱱᱠᱟ ᱟᱹᱭᱠᱟᱹᱜ ᱠᱟᱱᱟ, ᱟᱨᱮ ᱠᱟᱥᱛᱟᱜ ᱠᱟᱱᱟ᱾ ᱟᱨ ᱱᱚᱣᱟ ᱦᱚᱸᱭ ᱱᱚᱰᱮ ᱧᱮᱞ ᱧᱟᱢᱮᱫ ᱠᱟᱱᱟ ᱵᱚᱱ ᱡᱮ ᱢᱚᱦᱚᱨ ᱢᱮᱴᱟᱣ ᱠᱚᱣᱟᱹᱧ, ᱵᱟᱝ ᱫᱚ ᱡᱟᱱᱣᱟᱨ ᱠᱚ, ᱵᱟᱝ ᱫᱚ ᱩᱰᱟᱹᱜ ᱠᱟᱱ ᱠᱚ, ᱵᱟᱝ ᱫᱚ ᱞᱮᱧᱚᱜ ᱴᱩᱰᱟᱹᱝ ᱠᱟᱱ ᱠᱚ, ᱵᱟᱝ ᱫᱚ ᱱᱚᱰᱮ ᱢᱮᱱᱟᱜ ᱠᱚ ᱫᱷᱟᱹᱨᱛᱤ ᱨᱮ ᱞᱮᱧᱚᱜ ᱴᱩᱰᱟᱹᱝ ᱥᱟᱱᱟᱢ ᱠᱚᱜᱮ ᱡᱚᱛᱚᱧ ᱢᱚᱦᱚᱨ ᱢᱮᱴᱟᱣ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱱᱣᱟᱨ ᱠᱚ ᱛᱚ ᱵᱟᱠᱚ ᱠᱟᱹᱭ ᱠᱟᱫᱟ᱾ ᱡᱟᱱᱣᱟᱨ ᱠᱚ ᱵᱟᱹᱲᱤᱡ ᱠᱟᱜ ᱥᱮ? ᱡᱟᱱᱣᱟᱨ ᱵᱟᱠᱚ ᱵᱟᱹᱲᱤᱡ ᱟᱠᱟᱫᱟ, ᱡᱟᱦᱟᱱᱟᱜ ᱫᱳᱥ ᱵᱟᱠᱚ ᱫᱳᱥ ᱟᱠᱟᱫᱼᱟ ᱤᱥᱚᱨ ᱵᱤᱨᱩᱫᱽ ᱨᱮᱫᱚ, ᱢᱮᱱᱠᱷᱟᱱ ᱢᱟᱱᱣᱟ ᱜᱮ ᱠᱮᱱ ᱠᱚ ᱫᱳᱥ ᱠᱟᱫᱟ᱾ ᱮᱱᱛᱮ ᱨᱮᱦᱚᱸ ᱯᱨᱚᱵᱷᱩ ᱤᱥᱚᱨ ᱫᱚ ᱡᱟᱱᱣᱟᱨ ᱠᱚ ᱥᱩᱫᱷᱟᱹ ᱢᱚᱦᱚᱨ ᱢᱮᱴᱟᱣ ᱠᱚ ᱨᱮᱭᱟᱜ ᱠᱟᱛᱷᱟᱭ ᱨᱚᱲᱮᱫ ᱠᱟᱱᱟ᱾ ᱟᱫᱚ ᱚᱱᱟ ᱞᱮᱠᱟᱛᱮ ᱵᱚᱱ ᱧᱮᱞᱮᱫ ᱠᱟᱱ ᱠᱷᱟᱡ ᱱᱚᱰᱮ ᱚᱱᱟ ᱵᱤᱫᱟᱹᱞ ᱨᱮ ᱱᱚᱦᱟᱭ ᱛᱟᱦᱮᱸ ᱠᱟᱱᱟ᱾ ᱚᱱᱟ ᱠᱷᱟᱨᱟᱯ ᱟᱠᱟᱱ ᱚᱠᱛᱚ ᱢᱚᱥᱚᱢ, ᱠᱷᱟᱨᱟᱯ ᱟᱠᱟᱱ ᱫᱩᱱᱤᱭᱟᱹ, ᱵᱟᱹᱲᱤᱡ ᱟᱠᱟᱱ ᱚᱠᱛᱚ ᱨᱮᱭᱟᱜ ᱵᱤᱫᱟᱹᱞ ᱨᱮ ᱱᱚᱦᱟᱭ ᱛᱟᱦᱮᱸ ᱠᱟᱱᱟ᱾ ᱦᱟᱞᱮᱞᱩᱭᱟ᱾ ᱟᱨ ᱩᱱᱤ ᱱᱚᱦᱟ ᱧᱮᱞ ᱢᱮ, ᱚᱱᱟ ᱠᱷᱟᱨᱟᱯ ᱟᱠᱟᱱ ᱦᱚᱲ ᱨᱮᱦᱚᱸ, ᱠᱷᱟᱨᱟᱯ ᱟᱠᱟᱱ ᱡᱩᱜᱽ ᱨᱮᱦᱚᱸ, ᱟᱨ ᱚᱸᱰᱮ ᱦᱚᱲ ᱠᱚ ᱵᱟᱹᱲᱤᱡ ᱟᱠᱟᱱ ᱜᱮ, ᱤᱥᱚᱨ ᱵᱤᱨᱩᱫᱷ ᱠᱚ ᱠᱟᱹᱢᱤᱭᱮᱫ ᱠᱟᱱ ᱡᱟᱭᱜᱟ ᱨᱮᱦᱚᱸ, ᱢᱮᱱᱠᱷᱟᱱ ᱱᱚᱦᱟ ᱫᱚ ᱚᱱᱟ ᱵᱟᱹᱲᱤᱡ ᱠᱟᱹᱢᱤ ᱨᱮ ᱵᱟᱭ ᱞᱟᱵᱷ ᱞᱩᱰᱤ ᱠᱟᱱ ᱛᱟᱦᱮᱸ ᱠᱟᱱᱟ᱾ ᱟᱨ ᱩᱱᱤ ᱫᱚ ᱚᱱᱟ ᱵᱟᱹᱲᱤᱡ ᱠᱟᱹᱢᱤ ᱨᱮ ᱵᱟᱭ ᱪᱚᱯᱟᱣ ᱠᱟᱱ ᱛᱟᱦᱮᱸ ᱠᱟᱱᱟ ᱟᱨ ᱚᱱᱟ ᱨᱮ ᱵᱟᱭ ᱡᱚᱲᱟᱣ ᱠᱟᱱ ᱛᱟᱦᱮᱸ ᱠᱟᱱᱟ᱾ ᱚᱱᱟ ᱛᱮᱜᱮ ᱥᱚᱥᱛᱚᱨᱮ ᱢᱮᱱᱫᱟ, ᱱᱚᱝᱠᱟ ᱠᱟᱱᱟ, ᱢᱮᱱᱠᱷᱟᱱ ᱱᱚᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱪᱮᱠᱟᱛᱮ ᱫᱟᱭᱟᱭ ᱧᱟᱢ ᱠᱮᱫᱟ? ᱫᱮᱞᱟ ᱞᱟᱦᱟ ᱥᱮᱫ ᱯᱟᱲᱦᱟᱣ ᱫᱚ 9 ᱠᱟᱹᱞᱤ᱾ ᱱᱚᱝᱠᱟ ᱠᱟᱱᱟ ᱱᱚᱦᱟ ᱨᱮᱭᱟᱜ ᱵᱮᱵᱚᱨᱚᱱ ᱫᱚ, ᱱᱚᱦᱟ ᱫᱚ ᱫᱷᱚᱨᱚᱢ ᱟᱨ ᱵᱤᱱ ᱫᱩᱥᱤ ᱦᱚᱲᱮ ᱛᱟᱦᱮᱸ ᱠᱟᱱᱟ᱾ ᱦᱟᱞᱮᱞᱩᱭᱟ᱾ ᱫᱷᱚᱨᱚᱢ ᱟᱨ ᱵᱤᱱ ᱫᱩᱥᱤ ᱦᱚᱲᱮ ᱛᱟᱦᱮᱸ ᱠᱟᱱᱟ᱾ ᱡᱚᱠᱷᱚᱱ ᱩᱱᱟᱹᱜ ᱦᱚᱲ ᱠᱚ ᱵᱟᱹᱲᱤᱡ ᱟᱠᱟᱫᱟ, ᱩᱱᱟᱹᱜ ᱦᱚᱲ ᱤᱥᱚᱨ ᱵᱟᱠᱚ ᱠᱩᱥᱤ ᱦᱚᱪᱚ ᱫᱟᱲᱮ ᱠᱟᱣᱫᱮᱭᱟ, ᱚᱱᱟ ᱤᱭᱟᱹᱛᱮ ᱤᱥᱚᱨᱮ ᱠᱟᱥᱛᱟᱣ ᱮᱱᱟ᱾ ᱢᱤᱫ ᱜᱷᱟᱹᱲᱤ ᱵᱚᱱ ᱦᱩᱫᱤᱥᱟ, ᱢᱤᱫ ᱜᱷᱟᱹᱲᱤ ᱵᱚᱱ ᱦᱩᱫᱤᱥᱟ, ᱩᱱᱟᱹᱜ ᱜᱮ ᱤᱥᱚᱨ ᱵᱟᱝ ᱠᱩᱥᱤ ᱦᱚᱪᱚ ᱨᱮᱭᱟᱜ ᱠᱟᱹᱢᱤ ᱛᱟᱦᱮᱸ ᱠᱟᱱᱟ, ᱢᱮᱱᱠᱷᱟᱱ ᱱᱚᱦᱟ ᱪᱤᱠᱟᱹᱛᱮ ᱤᱥᱚᱨᱮ ᱠᱩᱥᱤ ᱦᱚᱪᱚ ᱠᱟᱫᱮ ᱛᱮ ᱱᱚᱰᱮ ᱫᱚ ᱩᱱᱤ ᱜᱷᱟᱨᱚᱸᱡᱽ ᱨᱮᱱ ᱠᱚ ᱫᱟᱭᱟ ᱠᱚ ᱧᱟᱢ ᱮᱫᱟ᱾ ᱚᱸᱰᱮ ᱚᱞ ᱟᱠᱟᱱᱟ, 8 ᱠᱟᱹᱞᱤ ᱵᱚᱱ ᱯᱟᱲᱦᱟᱣ ᱮᱫᱟ, ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱫᱟᱭᱟ ᱧᱟᱢ ᱨᱮᱭᱟᱜ ᱠᱟᱨᱚᱱ ᱱᱚᱣᱟ ᱠᱟᱱ ᱜᱮᱭᱟ, ᱩᱱᱤ ᱫᱚ ᱱᱚᱰᱮ ᱵᱚᱱ ᱧᱮᱞᱮ ᱠᱟᱱᱟ ᱵᱤᱱ ᱫᱩᱥᱤ ᱫᱩᱥᱟᱱ ᱦᱚᱲᱮ ᱛᱟᱦᱮᱸ ᱠᱟᱱᱟ ᱟᱨ ᱫᱷᱚᱨᱚᱢ ᱦᱚᱲᱮ ᱛᱟᱦᱮᱸ ᱠᱟᱱᱟ᱾ ᱫᱩᱞᱟᱹᱲᱤᱭᱟᱹ ᱠᱚ, ᱟᱢ ᱟᱲᱮ ᱯᱟᱥᱮ ᱠᱚᱨᱮ ᱦᱩᱭ ᱫᱟᱲᱮᱭᱟᱜᱼᱟ ᱟᱹᱰᱤ ᱩᱛᱟᱹᱨ ᱵᱟᱹᱲᱤᱡ ᱦᱚᱲ ᱠᱚ ᱢᱮᱱᱟᱜ ᱠᱚᱣᱟ, ᱵᱮᱜᱟᱱᱚᱜ ᱠᱟᱹᱢᱤ ᱦᱚᱲ ᱠᱚ ᱢᱮᱱᱟᱜ ᱠᱚᱣᱟ, ᱦᱤᱨᱠᱷᱟᱹ ᱯᱟᱨᱠᱷᱟ ᱨᱚᱨᱚᱲ ᱜᱟᱞᱢᱟᱨᱟᱣ ᱦᱚᱲ ᱠᱚ ᱢᱮᱱᱟᱜ ᱠᱚᱣᱟ᱾ ᱱᱚᱣᱟ ᱡᱩᱜᱽ ᱨᱮ, ᱟᱢᱟᱜ ᱵᱤᱫᱟᱹᱞ ᱨᱮ, ᱟᱢ ᱟᱲᱮ ᱯᱟᱥᱮ ᱨᱮ, ᱟᱢ ᱯᱟᱱᱛᱮ ᱵᱟᱲᱜᱮ ᱨᱮᱱ ᱠᱚ, ᱟᱢ ᱨᱮᱱ, ᱢᱮᱛᱟᱜ ᱢᱮ, ᱥᱚᱢᱟᱡᱽ ᱨᱮᱱ, ᱢᱮᱛᱟᱜ ᱢᱮ, ᱦᱚᱲ ᱢᱮᱱᱟᱜ ᱠᱚ, ᱩᱱᱠᱩ ᱦᱩᱭ ᱫᱟᱲᱮᱭᱟᱜᱼᱟ ᱟᱹᱰᱤ ᱞᱮᱠᱟᱱᱟᱜ ᱠᱷᱟᱨᱟᱯ ᱵᱷᱟᱥᱟ ᱠᱚ ᱵᱮᱣᱦᱟᱨ ᱜᱟᱞᱢᱟᱨᱟᱣ ᱫᱟᱲᱮᱭᱟᱜᱼᱟ᱾ ᱢᱮᱱᱠᱷᱟᱱ ᱟᱢ ᱪᱮᱫ ᱯᱨᱚᱵᱷᱩ ᱱᱚᱡᱚᱨ ᱨᱮ ᱵᱤᱱ ᱫᱩᱥᱟᱱ ᱦᱚᱲ ᱠᱟᱱᱟᱢ ᱡᱮ ᱩᱱᱠᱩᱣᱟᱜ ᱜᱚᱰᱚᱭ ᱛᱚᱨᱟ ᱨᱮ ᱵᱟᱹᱱᱩᱢᱟ, ᱩᱱᱠᱩ ᱥᱟᱶᱛᱮ ᱵᱟᱹᱲᱤᱡ ᱠᱟᱹᱢᱤ ᱨᱮ ᱵᱟᱢ ᱞᱚᱵᱷᱟᱣ ᱠᱟᱱᱟ? ᱚᱱᱠᱟ ᱟᱢ ᱦᱚᱸ ᱢᱮᱱᱟᱢᱟ? ᱪᱮᱫ ᱯᱨᱚᱵᱷᱩ ᱫᱚ ᱫᱟᱭᱟᱭ ᱮᱢ ᱟᱠᱟᱣᱟᱫ ᱢᱮ ᱠᱟᱱᱟ? ᱫᱚᱥᱟᱨ ᱥᱮᱫ ᱵᱚᱱ ᱧᱮᱞᱮᱫ ᱠᱟᱱ ᱠᱷᱟᱱ ᱚᱱᱟ ᱠᱟᱛᱷᱟ ᱨᱮ, ᱱᱚᱰᱮ ᱱᱚᱦᱟ ᱫᱚ ᱯᱮᱭᱟ ᱯᱨᱚᱵᱷᱩ ᱱᱚᱡᱚᱨ ᱨᱮ ᱠᱟᱹᱢᱤ ᱦᱚᱲ ᱠᱟᱱᱟᱭ᱾ ᱫᱷᱚᱨᱚᱢ ᱦᱚᱲᱮ ᱛᱟᱦᱮᱸ ᱠᱟᱱᱟ, ᱟᱨ ᱵᱤᱱ ᱫᱩᱥᱟᱹᱱ ᱦᱚᱲᱮ ᱛᱟᱦᱮᱸ ᱠᱟᱱᱟ, ᱟᱨ ᱯᱨᱚᱵᱷᱩ ᱛᱩᱞᱩᱡ ᱫᱟᱬᱟᱱ ᱠᱟᱱ ᱛᱟᱦᱮᱸ ᱠᱟᱱᱟ᱾ ᱦᱟᱞᱮᱞᱩᱭᱟ᱾ ᱩᱱᱤ ᱯᱨᱚᱵᱷᱩ ᱱᱚᱡᱚᱨ ᱨᱮ ᱫᱟᱭᱟ ᱧᱟᱢ ᱨᱮᱭᱟᱜ ᱠᱟᱨᱚᱱ ᱫᱚ ᱱᱚᱣᱟ ᱯᱮᱭᱟᱭ ᱠᱟᱹᱢᱤᱭᱮᱫ ᱠᱟᱱ ᱛᱟᱦᱮᱸ, ᱯᱮᱭᱟ ᱠᱟᱹᱢᱤ, ᱩᱱᱤᱭᱟᱜ ᱯᱮᱭᱟ ᱠᱩᱨᱩᱢᱩᱴᱩ ᱥᱮ ᱯᱮᱭᱟ ᱯᱨᱚᱵᱷᱩ ᱤᱥᱚᱨ ᱨᱮ ᱥᱟᱢᱟᱝ ᱨᱮ ᱢᱤᱫᱴᱮᱱ ᱠᱟᱹᱢᱤ ᱦᱚᱲᱮ ᱛᱟᱦᱮᱸ ᱠᱟᱱᱟ, ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ, ᱟᱨ ᱵᱤᱱ ᱫᱩᱥᱟᱹᱱ ᱦᱚᱲ, ᱫᱩᱥᱤ ᱦᱚᱲ ᱫᱚ ᱵᱟᱝ, ᱵᱤᱪᱠᱚᱢ ᱵᱤᱱ ᱫᱩᱥᱟᱱ᱾ ᱮᱠᱪᱩᱭᱮᱞᱤ ᱨᱮ ᱚᱱᱟ ᱡᱟᱭᱜᱟ ᱨᱮ ᱚᱠᱟ ᱦᱚᱲ ᱠᱚ ᱥᱟᱣᱫᱟᱭᱮᱫ ᱠᱟᱱ ᱛᱟᱦᱮᱸ ᱠᱟᱱᱟ ᱵᱟᱹᱲᱤᱡᱟᱜ, ᱢᱮᱱᱠᱷᱟᱱ ᱱᱩᱭ ᱦᱚᱲ ᱚᱱᱟ ᱨᱮ ᱵᱟᱭ ᱥᱟᱣᱫᱟ ᱥᱮᱞᱮᱫ ᱟᱠᱟᱱᱟ᱾ ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱚᱱᱟ ᱤᱭᱟᱹ ᱛᱮᱜᱮ ᱱᱚᱰᱮ ᱫᱚ ᱥᱚᱥᱛᱚ ᱨᱮ ᱢᱮᱱᱫᱟ, ᱟᱨ ᱚᱱᱟ ᱨᱮᱭᱟᱜ ᱠᱟᱨᱚᱱ ᱫᱚ ᱫᱷᱚᱨᱚᱢᱮ ᱴᱟᱨᱦᱟᱣ ᱫᱟᱲᱮᱭᱟᱜ ᱨᱮᱭᱟᱜ ᱠᱟᱨᱚᱱ ᱥᱮ ᱵᱤᱱ ᱫᱩᱥᱤ ᱛᱟᱦᱮᱸ ᱫᱟᱲᱮᱭᱟᱜ ᱨᱮᱭᱟᱜ ᱠᱟᱨᱚᱱ ᱫᱚ ᱱᱚᱣᱟ ᱠᱟᱱᱟ, ᱯᱨᱚᱵᱷᱩ ᱛᱩᱞᱩᱡ ᱫᱟᱬᱟᱱ ᱠᱟᱱ ᱛᱟᱦᱮᱸ ᱠᱟᱱᱟ᱾ ᱚᱠᱚᱭ ᱛᱩᱞᱩᱡ? ᱯᱨᱚᱵᱷᱩ ᱛᱩᱞᱩᱡ᱾ ᱦᱟᱞᱮᱞᱩᱭᱟ᱾ ᱞᱟᱹᱭ ᱛᱟᱵᱚᱱ ᱯᱮ, ᱚᱠᱚᱭ ᱛᱩᱞᱩᱡ? ᱯᱨᱚᱵᱷᱩ ᱛᱩᱞᱩᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱟᱢ ᱮᱥᱠᱟᱨᱮᱢ ᱫᱟᱬᱟᱱ ᱠᱷᱟᱡ, ᱟᱢ ᱮᱥᱠᱟᱨᱮᱢ ᱫᱟᱬᱟᱱ ᱠᱷᱟᱡ, ᱟᱢ ᱫᱩᱥᱤᱢ ᱴᱟᱨᱦᱟᱣ ᱫᱟᱲᱮᱭᱟᱜ ᱜᱮᱭᱟ᱾ ᱟᱢ ᱮᱥᱠᱟᱨᱮᱢ ᱫᱟᱬᱟᱱ ᱠᱷᱟᱡ, ᱟᱢ ᱫᱷᱚᱨᱚᱢ ᱵᱟᱢ ᱴᱟᱨᱦᱟᱣ ᱫᱟᱲᱮᱭᱟᱜᱼᱟ᱾ ᱢᱮᱱᱠᱷᱟᱱ ᱯᱨᱚᱵᱷᱩ ᱛᱩᱞᱩᱡ ᱮᱢ ᱫᱟᱬᱟᱱ ᱠᱷᱟᱡ, ᱟᱢ ᱫᱚ ᱡᱟᱦᱟᱸ ᱞᱮᱠᱟᱱ ᱵᱤᱨᱵᱟᱶ ᱜᱮ, ᱡᱟᱦᱟᱸ ᱞᱮᱠᱟᱱ ᱜᱮ ᱱᱤᱞᱟᱹᱡᱤᱭᱟᱹ ᱜᱮ ᱦᱤᱡᱩᱜ, ᱡᱟᱦᱟᱸ ᱞᱮᱠᱟᱱᱟᱜ ᱢᱮᱛᱟᱜ ᱢᱮ ᱪᱩᱱᱟᱹᱣᱛᱤ ᱜᱮ ᱦᱤᱡᱩᱜ, ᱱᱤᱭᱟᱹ ᱠᱚ ᱵᱤᱫᱟᱹᱞ ᱨᱮ ᱟᱢ ᱯᱨᱚᱵᱷᱩ ᱤᱥᱚᱨ ᱫᱚ ᱫᱟᱭᱟᱭ ᱮᱢᱟᱢᱟ, ᱫᱟᱭᱟᱭ ᱢᱮᱫᱦᱟ ᱛᱮ ᱵᱮᱸᱜᱮᱫ ᱟᱢᱟ᱾ ᱚᱱᱟᱜᱮ ᱱᱚᱰᱮ ᱚᱞ ᱟᱠᱟᱱᱟ, ᱩᱱᱤ ᱫᱚ ᱫᱟᱭᱟᱭ ᱧᱟᱢ ᱠᱮᱫᱟ᱾ ᱟᱨ ᱚᱱᱟ ᱵᱤᱫᱟᱹᱞ ᱨᱮ ᱟᱵᱚ ᱵᱚᱱ ᱧᱮᱞᱮᱫ ᱠᱟᱱᱟ, ᱱᱚᱰᱮ ᱛᱟᱭᱚᱢ ᱥᱮᱫ ᱵᱚᱱ ᱯᱟᱲᱦᱟᱣ ᱫᱟ, ᱟᱨ ᱱᱚᱦᱟ ᱫᱚ ᱚᱱᱟ ᱵᱤᱫᱟᱹᱞ ᱨᱮ ᱯᱮᱭᱟ ᱠᱚᱲᱟ ᱦᱚᱯᱚᱱ ᱡᱚᱱᱚᱢᱮ ᱮᱢᱟᱫ ᱠᱚᱣᱟ, ᱥᱮ ᱡᱚᱱᱚᱢ ᱟᱠᱟᱫ ᱠᱚᱣᱟ, ᱥᱮ ᱯᱮᱭᱟ ᱠᱚᱲᱟ ᱱᱚᱰᱮ ᱚᱱᱟ ᱛᱟᱞᱟ ᱨᱮᱜᱮ ᱚᱞᱚᱜᱚᱜ ᱠᱟᱱᱟ ᱡᱮ ᱮᱢᱟᱫ ᱠᱚᱣᱟᱭ ᱥᱮᱢ, ᱦᱟᱢ ᱟᱨ ᱡᱟᱯᱮᱛ ᱜᱮ᱾ ᱦᱟᱞᱮᱞᱩᱭᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱚᱱᱟ ᱵᱤᱫᱟᱹᱞ ᱨᱮ ᱩᱱᱟᱹᱜ ᱠᱷᱟᱨᱟᱯ ᱠᱷᱟᱨᱟᱯ ᱠᱟᱹᱢᱤ ᱛᱟᱦᱮᱸ ᱠᱟᱱᱟ, ᱞᱟᱹᱴ-ᱜᱷᱟᱹᱴᱤ, ᱵᱮᱜᱟᱱᱚᱜᱼᱟ ᱠᱟᱹᱢᱤ ᱠᱚ, ᱦᱤᱨᱠᱷᱟᱹ ᱯᱮᱨᱠᱷᱟ ᱠᱟᱹᱢᱤ ᱠᱚ ᱛᱟᱦᱮᱸ ᱠᱟᱱᱟ ᱡᱩᱣᱟᱹᱱ ᱠᱚᱲᱟ ᱟᱡ ᱨᱮᱱ, ᱢᱮᱱᱠᱷᱟᱱ ᱜᱤᱫᱽᱨᱟᱹᱭ ᱥᱟᱢᱵᱲᱟᱣ ᱟᱠᱟᱫ ᱠᱚ ᱛᱟᱦᱮᱸ ᱠᱟᱱᱟ᱾ ᱚᱱᱟ ᱤᱫᱤ ᱛᱮ ᱱᱚᱰᱮ ᱩᱱᱠᱩᱣᱟᱜ ᱧᱩᱛᱩᱢ ᱚᱞ ᱢᱮᱱᱟᱜᱼᱟ ᱡᱮ ᱩᱱᱠᱩ ᱫᱚ ᱚᱱᱟ ᱵᱟᱹᱲᱤᱡ ᱠᱟᱹᱢᱤ ᱨᱮ ᱵᱟᱠᱚ ᱞᱚᱵᱷᱟᱣ ᱧᱟᱢ ᱞᱮᱱ ᱛᱟᱭᱟ ᱟᱡ ᱨᱮᱱ ᱜᱤᱫᱽᱨᱟᱹ᱾ ᱟᱡ ᱩᱱᱤ ᱨᱮᱱ ᱚᱠᱚᱭ ᱦᱚᱱ ᱠᱟᱹᱢᱤᱱ ᱠᱚ ᱯᱮ ᱵᱟᱰᱟᱭ ᱜᱮᱭᱟ, ᱢᱮᱱᱟᱜ ᱠᱚ ᱛᱟᱵᱚᱱ, ᱢᱮᱱᱟᱜ ᱠᱚ ᱛᱟᱭᱟ ᱦᱚᱱ ᱠᱤᱢᱤᱱ ᱠᱚ, ᱢᱮᱱᱠᱷᱟᱱ ᱩᱱᱤ ᱨᱮᱱ ᱠᱚᱲᱟ ᱠᱚ ᱚᱠᱚᱭ ᱞᱟᱹᱭᱮᱫ ᱠᱚᱣᱟ ᱱᱚᱰᱮ, ᱥᱮᱢ, ᱦᱟᱢ, ᱡᱟᱯᱮᱛ, ᱩᱱᱟᱹᱜ ᱵᱟᱹᱲᱤᱡ ᱠᱟᱱ ᱛᱟᱦᱮᱱᱟ ᱫᱩᱱᱤᱭᱟᱹ᱾ ᱯᱟᱥᱮ ᱚᱸᱰᱮ ᱵᱮᱜᱟᱱᱚᱜ ᱞᱮᱠᱟᱱᱟᱜ ᱟᱹᱰᱤ ᱞᱮᱠᱟᱱᱟᱜ ᱥᱚᱣᱫᱟ ᱛᱟᱦᱮᱸ ᱠᱟᱱᱟ, ᱢᱮᱱᱠᱷᱟᱱ ᱱᱚᱦᱟ ᱦᱟᱲᱟᱢ ᱨᱮᱱ ᱠᱚᱲᱟ ᱦᱚᱸ ᱫᱷᱚᱨᱚᱢ ᱦᱚᱲ ᱨᱮᱠᱚ ᱦᱤᱥᱟᱹᱵ ᱧᱟᱢᱚᱜ ᱠᱟᱱᱟ᱾ ᱩᱱᱠᱩ ᱫᱚ ᱚᱱᱟ ᱚᱠᱛᱚ ᱨᱮ ᱱᱚᱦᱟᱭ ᱰᱟᱱᱴᱟᱣ ᱫᱟᱲᱮᱭᱟᱜ ᱠᱚᱣᱟ᱾ ᱯᱟᱥᱮ ᱩᱱᱤ ᱫᱚ, ᱤᱧ ᱢᱮᱱ ᱠᱮᱭᱟ, ᱪᱮᱫ ᱞᱮᱠᱟᱧ ᱢᱮᱱ ᱠᱮᱭᱟ, ᱜᱷᱟᱴ ᱜᱷᱟᱴ ᱠᱟᱹᱭ ᱛᱟᱦᱮᱸ ᱠᱟᱱᱟ, ᱛᱟᱲᱟᱢ ᱛᱟᱲᱟᱢ ᱨᱮ ᱠᱟᱹᱭ ᱛᱟᱦᱮᱸ ᱠᱟᱱᱟ, ᱵᱩᱡᱷᱟᱹᱣ ᱠᱟᱜ ᱢᱮ, ᱪᱚᱠ ᱪᱟᱣᱨᱟᱦᱟ ᱠᱚᱨᱮ ᱠᱟᱹᱭ ᱛᱟᱦᱮᱸ ᱠᱟᱱᱟ᱾ ᱟᱨ ᱚᱱᱟ ᱵᱤᱫᱟᱹᱞ ᱨᱮᱜᱮ ᱟᱡᱨᱮᱱ ᱠᱚᱲᱟᱭ ᱦᱟᱨᱟ ᱵᱩᱨᱩᱭᱮᱫ ᱠᱚᱣᱟ, ᱚᱱᱟ ᱵᱤᱫᱟᱹᱞ ᱨᱮᱜᱮ ᱟᱡᱨᱮᱱ ᱠᱚᱲᱟᱭ ᱡᱟᱱᱟᱢᱮ ᱮᱢ ᱠᱟᱣᱟᱫ ᱠᱚᱣᱟ ᱱᱚᱦᱟ᱾ ᱫᱩᱞᱟᱹᱲᱤᱭᱟᱹ ᱠᱚ, ᱢᱮᱱᱠᱷᱟᱱ ᱜᱤᱫᱽᱨᱟᱹᱭ ᱴᱟᱨᱦᱟᱣ ᱟᱠᱟᱫ ᱠᱚᱣᱟ, ᱚᱱᱟ ᱛᱮᱜᱮ ᱱᱩᱠᱩ ᱜᱤᱫᱽᱨᱟᱹ ᱠᱚᱣᱟᱜ ᱩᱱᱟᱹᱜ, ᱚᱱᱟ ᱜᱤᱫᱽᱨᱟᱹ ᱠᱚᱣᱟᱜ ᱧᱩᱛᱩᱢ ᱚᱞ ᱠᱟᱱ ᱨᱮᱭᱟᱜ ᱠᱟᱨᱚᱱ ᱫᱚ ᱱᱚᱣᱟ ᱠᱟᱱᱟ ᱡᱮ ᱮᱱ ᱠᱟᱛᱷᱟᱭ ᱱᱚᱦᱟ ᱫᱚ ᱩᱱᱟᱹᱜ ᱢᱟᱨᱟᱝ ᱢᱩᱥᱤᱵᱟᱛ ᱚᱠᱛᱚ ᱨᱮᱦᱚᱸ ᱟᱡᱨᱮᱱ ᱜᱤᱫᱽᱨᱟᱹᱭ ᱥᱟᱢᱵᱲᱟᱣ ᱫᱟᱲᱮᱭᱟᱜ ᱠᱚᱣᱟ, ᱥᱟᱢᱵᱲᱟᱣ ᱫᱟᱲᱮᱭᱟᱜ ᱠᱚᱣᱟ᱾ ᱟᱵᱚ ᱦᱚᱸ ᱱᱚᱣᱟ ᱞᱮᱠᱟᱱᱟᱜ ᱡᱩᱜᱽ ᱨᱮ ᱢᱮᱱᱟᱜ ᱵᱚᱱᱟ ᱱᱤᱛᱚᱜ᱾ ᱪᱟᱨᱮ ᱛᱚᱨᱚᱯ ᱟᱹᱰᱤ ᱞᱮᱠᱟᱱᱟᱜ ᱵᱟᱹᱲᱤᱡᱟᱜ ᱫᱚᱥᱟ ᱢᱮᱱᱟᱜᱼᱟ, ᱟᱹᱰᱤ ᱞᱮᱠᱟᱱᱟᱜ ᱦᱤᱨᱠᱷᱟᱹ ᱯᱟᱨᱠᱷᱟᱣᱟᱜ ᱠᱟᱹᱢᱤ ᱦᱚᱨᱟ ᱠᱚ ᱢᱮᱱᱟᱜᱼᱟ ᱱᱤᱛ ᱛᱮᱦᱮᱧ ᱜᱟᱯᱟ ᱥᱚᱢᱟᱡᱽ ᱨᱮ, ᱫᱷᱟᱹᱨᱛᱤ ᱨᱮ, ᱦᱟᱹᱴᱤᱭᱟᱹ ᱵᱟᱹᱴᱤᱭᱟᱹ ᱠᱚᱨᱮ, ᱟᱭᱢᱟ ᱢᱮᱞᱟ ᱴᱷᱮᱞᱟ ᱠᱚᱨᱮ, ᱚᱱᱟ ᱯᱮ ᱵᱟᱰᱟᱭᱮᱫ ᱜᱮ᱾ ᱢᱮᱱᱠᱷᱟᱱ ᱱᱚᱣᱟ ᱛᱟᱞᱟᱨᱮ ᱟᱵᱚᱨᱮᱱ ᱦᱚᱱ ᱦᱚᱯᱚᱱ ᱠᱚ ᱥᱮ ᱟᱵᱚᱨᱮᱱ ᱜᱤᱫᱟᱹᱨ ᱯᱤᱫᱟᱹᱨ ᱠᱚ ᱫᱷᱚᱨᱚᱢ ᱨᱮᱭᱟᱜ ᱤᱛᱩᱣᱟ, ᱫᱷᱚᱨᱚᱢ ᱨᱮᱭᱟᱜ ᱪᱮᱪᱮᱫᱟᱜ, ᱫᱷᱚᱨᱚᱢ ᱨᱮᱭᱟᱜ ᱚᱠᱟᱴᱟᱜ ᱟᱨᱟᱬ ᱟᱵᱚ ᱫᱚᱵᱚᱱ ᱞᱟᱫᱮ ᱫᱟᱲᱮ ᱠᱟᱣᱟᱫ ᱠᱚᱣᱟ, ᱥᱮ ᱚᱱᱟ ᱠᱷᱚᱱ ᱦᱤᱨᱠᱷᱟᱹ ᱯᱟᱨᱠᱷᱟ ᱠᱷᱚᱱ ᱵᱚᱱ ᱵᱟᱧᱪᱟᱣ ᱫᱟᱲᱮ ᱠᱚ ᱨᱮᱭᱟᱜ ᱟᱵᱚ ᱴᱷᱮᱱ ᱡᱟᱦᱟᱱᱟᱜ ᱱᱚᱝᱠᱟᱱᱟᱜ ᱪᱷᱟᱢᱛᱟ ᱢᱮᱱᱟᱜᱼᱟ ᱥᱮ ᱵᱟᱝ? ᱡᱩᱫᱤ ᱵᱟᱹᱱᱩᱜᱼᱟ, ᱛᱚᱵᱮ ᱱᱚᱦᱟ ᱚᱠᱛᱚ ᱨᱮ ᱚᱠᱚᱭ ᱦᱚᱲ ᱠᱚ ᱜᱚᱡ ᱪᱟᱞᱟᱣᱱᱟ, ᱚᱠᱚᱭ ᱫᱚ ᱱᱚᱦᱟ ᱵᱤᱫᱟᱹᱞ ᱚᱸᱰᱮ ᱫᱟᱜ ᱠᱟᱛᱮ ᱠᱚ, ᱫᱟᱜ ᱠᱚ ᱩᱱᱩᱢ ᱜᱚᱡ ᱮᱱᱟ, ᱩᱱᱠᱩ ᱨᱮᱭᱟᱜ ᱦᱤᱥᱟᱹᱫᱟᱹᱨᱤ ᱞᱮᱠᱟ ᱟᱵᱚ ᱦᱚᱸᱵᱚᱱ ᱯᱟᱲᱟᱣᱟ ᱟᱨ ᱟᱵᱚᱨᱮᱱ ᱠᱚ ᱯᱟᱲᱟᱣᱟ᱾ ᱢᱮᱱᱠᱷᱟᱱ ᱱᱚᱦᱟ ᱜᱷᱟᱨᱚᱸᱡᱽ ᱨᱮᱱ ᱫᱚᱠᱚ ᱵᱟᱧᱪᱟᱜ ᱠᱟᱱᱟ᱾ ᱫᱩᱞᱟᱹᱲᱤᱭᱟᱹ ᱠᱚ, ᱱᱚᱣᱟ ᱟᱵᱚ ᱵᱟᱰᱟᱭ ᱡᱟᱹᱨᱩᱲ ᱠᱟᱱᱟ ᱡᱮ ᱱᱚᱦᱟ ᱨᱮᱱ ᱠᱚᱲᱟ ᱞᱮᱠᱟ ᱠᱚᱣᱟᱜ ᱟᱨᱦᱚᱸ ᱧᱩᱛᱩᱢ ᱵᱟᱝ ᱛᱟᱦᱮᱸ ᱠᱟᱱᱟ ᱮᱴᱟᱜ ᱦᱚᱲ ᱠᱚᱣᱟᱜ? ᱦᱟᱞᱮᱞᱩᱭᱟ᱾ ᱟᱨ ᱵᱟᱠᱚ ᱧᱩᱛᱩᱢ ᱟᱠᱟᱫ ᱠᱚ ᱛᱟᱦᱮᱸ ᱠᱟᱱᱟ ᱦᱚᱲ ᱠᱚ? ᱱᱚᱦᱟ ᱨᱮᱱ ᱠᱚᱲᱟᱣᱟᱜ ᱧᱩᱛᱩᱢ ᱫᱚ ᱱᱚᱰᱮ ᱮᱱᱴᱨᱤ ᱠᱟᱱᱟ, ᱢᱮᱱᱠᱷᱟᱱ ᱟᱨ ᱠᱚᱣᱟᱜ ᱧᱩᱛᱩᱢ ᱫᱚ ᱮᱱᱴᱨᱤ ᱪᱮᱫᱟᱜ ᱵᱟᱹᱱᱩᱜᱼᱟ? ᱫᱩᱞᱟᱹᱲᱤᱭᱟᱹ ᱠᱚᱣᱟᱜ ᱮᱴᱟᱜ ᱦᱚᱲᱟᱜ ᱧᱩᱛᱩᱢ ᱠᱚ ᱪᱮᱫᱟᱜ ᱵᱟᱝ ᱮᱱᱴᱨᱤ ᱠᱟᱱᱟ? ᱵᱷᱟᱜᱮ ᱠᱟᱹᱢᱤ ᱨᱮ ᱞᱤᱥᱴ ᱨᱮ ᱥᱮ ᱵᱟᱹᱲᱤᱡ ᱠᱟᱹᱢᱤ ᱨᱮ ᱞᱤᱥᱴ ᱨᱮ, ᱚᱸᱰᱮ ᱡᱚᱛᱚ ᱥᱟᱢᱩᱦᱟᱭᱤᱠ ᱨᱮ ᱚᱞ ᱠᱟᱱᱟ ᱡᱮ ᱩᱱᱠᱩ ᱫᱚ ᱢᱚᱦᱚᱨ ᱢᱮᱴᱟᱣ ᱠᱮᱫ ᱠᱚᱣᱟ, ᱢᱤᱫᱴᱮᱱ ᱦᱚᱸ ᱪᱤᱣᱴᱤ ᱯᱤᱯᱤᱲᱤ ᱵᱟᱠᱚ ᱵᱟᱧᱪᱟᱣ ᱞᱮᱱᱟ᱾ ᱫᱩᱞᱟᱹᱲᱤᱭᱟᱹ ᱠᱚ, ᱛᱮᱦᱮᱧ ᱟᱵᱚ ᱦᱚᱸ, ᱟᱵᱚ ᱫᱚᱵᱚᱱ ᱱᱚᱣᱟ ᱡᱩᱜᱽ ᱨᱮ ᱟᱵᱚᱨᱮᱱ ᱜᱤᱫᱽᱨᱟᱹ ᱵᱚᱱ ᱰᱟᱱᱴᱟᱣ ᱫᱟᱲᱮᱭᱟᱠᱚ ᱠᱷᱟᱡ, ᱥᱮ ᱥᱚᱢᱟᱡᱽ ᱨᱮ ᱦᱤᱨᱠᱷᱟᱹ ᱯᱟᱨᱠᱟ ᱦᱤᱡᱩᱜ ᱠᱟᱱ ᱠᱷᱟᱡ, ᱱᱚᱣᱟ ᱠᱷᱚᱡ ᱟᱵᱚ ᱵᱚᱱ ᱵᱟᱧᱪᱟᱣ ᱴᱮᱠᱟᱣ ᱫᱟᱨᱟᱢ ᱫᱟᱲᱮᱭᱟᱜ ᱠᱷᱟᱡ, ᱚᱱᱟ ᱨᱮᱫᱚ ᱯᱮᱭᱟ ᱠᱟᱹᱢᱤ ᱟᱵᱚ ᱦᱩᱭᱩᱜ ᱛᱟᱵᱚᱱᱟ᱾ ᱫᱷᱚᱨᱚᱢ ᱠᱟᱹᱢᱤ ᱦᱩᱭᱩᱜ ᱛᱟᱵᱚᱱᱟ, ᱵᱤᱱ ᱫᱩᱥᱤ ᱛᱟᱦᱮᱱ ᱡᱟᱹᱨᱩᱲ ᱛᱟᱵᱚᱱᱟ᱾ ᱟᱵᱚᱣᱟᱜ ᱠᱟᱢ ᱠᱟᱡᱽ, ᱠᱟᱹᱢᱤ ᱠᱟᱹᱥᱱᱤ, ᱨᱚᱲ ᱞᱟᱸᱫᱟ, ᱜᱟᱞᱢᱟᱨᱟᱣ, ᱪᱮᱪᱮᱫ ᱟᱜ ᱟᱨ ᱮᱢᱟᱱ ᱛᱮᱱᱟᱜ, ᱱᱚᱣᱟ ᱫᱚ ᱵᱤᱱ ᱫᱩᱥᱤ ᱛᱟᱦᱮᱱ ᱦᱩᱭᱩᱜ ᱡᱟᱹᱨᱩᱲ ᱛᱟᱵᱚᱱᱟ᱾ ᱛᱮᱥᱟᱨ ᱠᱟᱛᱷᱟ ᱵᱚᱱ ᱧᱮᱞ ᱞᱮᱠᱷᱟᱡ ᱫᱚ, ᱟᱵᱚ ᱫᱚ ᱤᱥᱚᱨ ᱛᱩᱞᱩᱡ ᱫᱟᱬᱟᱱ ᱡᱟᱹᱨᱩᱲᱟ᱾ ᱤᱥᱚᱨᱟᱜ ᱦᱩᱠᱩᱢ ᱟᱱᱰᱟᱨ ᱨᱮ, ᱤᱥᱚᱨᱟᱜ ᱚᱝ ᱥᱚᱝ ᱛᱟᱞᱟᱨᱮ, ᱤᱥᱚᱨᱮ ᱢᱮᱱᱮᱫ ᱠᱟᱱᱟ ᱪᱮᱪᱮᱫ ᱟᱜ ᱠᱚ ᱛᱟᱭᱚᱢ ᱨᱮᱜᱮ ᱫᱟᱬᱟᱱ ᱦᱩᱭᱩᱜ ᱛᱟᱵᱚᱱᱟ᱾ ᱛᱚᱵᱮ ᱟᱹᱱᱤᱡ ᱟᱵᱚᱨᱮᱱ ᱜᱤᱫᱽᱨᱟᱹ ᱵᱚᱱ ᱰᱟᱱᱴᱟᱣ ᱫᱟᱲᱮᱭᱟᱠᱚᱣᱟ, ᱵᱟᱝᱠᱷᱟᱡ ᱚᱠᱟᱴᱟᱜ ᱦᱤᱨᱠᱷᱟᱹ ᱢᱮᱱᱟᱜ ᱫᱷᱟᱹᱨᱛᱤ ᱨᱮ, ᱚᱱᱟ ᱠᱷᱚᱡ ᱵᱚᱱ ᱟᱲ ᱵᱟᱧᱪᱟᱣ ᱫᱟᱲᱮᱭᱟᱠᱚᱣᱟ᱾ ᱫᱮᱞᱟ ᱢᱤᱫᱴᱮᱡ ᱵᱟᱭᱵᱮᱞ ᱠᱷᱟᱹᱞᱤ ᱵᱚᱱ ᱯᱟᱲᱦᱟᱣᱟ᱾ ᱟᱨ ᱚᱱᱟ ᱫᱚ ᱱᱟᱣᱟ ᱱᱤᱭᱚᱢ ᱨᱮᱵᱚᱱ ᱧᱟᱢᱮᱫ ᱠᱟᱱᱟ᱾ ᱟᱨ ᱱᱟᱣᱟ ᱱᱤᱭᱚᱢ ᱨᱮ ᱚᱞ ᱟᱠᱟᱱᱟ, 1 ᱛᱤᱢᱚᱛᱷᱤ, ᱟᱨ ᱚᱱᱟ ᱨᱮᱭᱟᱜ 5 ᱦᱟᱹᱴᱤᱧ, ᱟᱨ ᱚᱱᱟ ᱨᱮᱭᱟᱜ 8 ᱠᱟᱹᱞᱤ ᱵᱚᱱ ᱯᱟᱲᱦᱟᱣ ᱮᱫᱟ᱾ ᱢᱮᱱᱠᱷᱟᱱ ᱡᱟᱦᱟᱸᱭ ᱟᱡ ᱨᱮᱱ ᱠᱚ ᱟᱨ ᱟᱥᱚᱠᱟᱭᱛᱮ ᱟᱡ ᱜᱷᱟᱨᱚᱸᱡᱽ ᱨᱮᱱ ᱠᱚ ᱨᱮᱭᱟᱜ ᱵᱟᱭ ᱪᱤᱱᱛᱟᱹ ᱞᱟᱦᱟ ᱞᱮᱱᱠᱷᱟᱱ, ᱩᱱᱤ ᱫᱚ ᱵᱤᱥᱣᱟᱹᱥᱮ ᱵᱟᱝ ᱟᱠᱟᱫᱟ ᱟᱨ ᱵᱮᱯᱟᱹᱛᱭᱟᱹᱣ ᱠᱷᱚᱱ ᱦᱚᱸᱭ ᱵᱟᱹᱲᱤᱡ ᱜᱮᱭᱟ᱾ ᱱᱚᱣᱟ ᱤᱥᱚᱨᱟᱜ ᱠᱟᱛᱷᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱡ ᱟᱨ ᱟᱡ ᱜᱷᱟᱨᱚᱸᱡᱽ ᱨᱮᱱ ᱠᱚ ᱵᱟᱭ ᱪᱤᱱᱛᱟᱹ ᱢᱟᱲᱟᱝ ᱞᱮᱱᱠᱷᱟᱱ, ᱫᱩᱞᱟᱹᱲᱤᱭᱟᱹ ᱠᱚ, ᱩᱱᱤ ᱫᱚ ᱵᱤᱥᱣᱟᱹᱥᱮ ᱵᱟᱝ ᱠᱟᱫᱟ ᱟᱨ ᱵᱮᱯᱟᱹᱛᱭᱟᱹᱣ ᱠᱷᱚᱱ ᱦᱚᱸᱭ ᱵᱟᱹᱲᱤᱡ ᱜᱮᱭᱟ᱾ ᱟᱢ ᱟᱨ ᱟᱢ ᱜᱷᱟᱨᱚᱸᱡᱽ ᱨᱮᱱ ᱵᱟᱢ ᱪᱤᱱᱛᱟᱹ ᱞᱮᱱᱠᱷᱟᱱ, ᱫᱩᱞᱟᱹᱲᱤᱭᱟᱹ ᱠᱚ, ᱟᱫᱚᱢ ᱠᱚ ᱟᱠᱚᱨᱮᱱ ᱜᱤᱫᱽᱨᱟᱹ ᱧᱮᱞᱛᱮ ᱵᱟᱝ ᱠᱚ ᱪᱤᱱᱛᱟᱹᱜ ᱠᱟᱱᱟ, ᱵᱟᱠᱚ ᱵᱷᱟᱵᱽᱱᱟ ᱠᱟᱱᱟ, ᱜᱤᱫᱽᱨᱟᱹ ᱦᱚᱨᱮ ᱟᱫ ᱫᱟ, ᱮᱴᱟᱜ ᱛᱮ ᱢᱚᱦᱰᱟᱣ ᱠᱟᱱᱟ, ᱵᱟᱭ ᱪᱤᱱᱛᱟᱹᱜ ᱠᱟᱱᱟ, ᱵᱟᱹᱲᱤᱡ ᱟᱜ ᱠᱟᱹᱢᱤ ᱨᱮ ᱞᱩᱵᱷᱟᱣ ᱠᱟᱱᱟ, ᱪᱤᱱᱛᱟᱹ ᱵᱟᱹᱱᱩᱜ ᱛᱟᱭᱟ, ᱜᱷᱟᱨᱚᱸᱡᱽ ᱨᱟᱹᱯᱩᱫᱚᱜ ᱠᱟᱱᱟ, ᱮᱴᱟᱜ ᱥᱮᱫ ᱪᱟᱞᱟᱜ ᱠᱟᱱᱟ, ᱚᱱᱟ ᱠᱚ ᱨᱮᱭᱟᱜ ᱦᱩᱫᱤᱥ ᱵᱤᱪᱟᱹᱨ ᱟᱫᱚᱢ ᱦᱚᱲ ᱠᱚᱣᱟᱜ ᱵᱟᱹᱱᱩᱜᱼᱟ᱾ ᱢᱮᱱᱠᱷᱟᱱ ᱥᱚᱥᱛᱚ ᱨᱮ ᱢᱮᱱᱫᱟ, ᱱᱚᱦᱟ ᱫᱚ ᱟᱭᱟᱜ ᱜᱷᱟᱨᱚᱸᱡᱽ ᱨᱮ ᱪᱤᱱᱛᱟᱹᱭ ᱛᱟᱦᱮᱸ ᱠᱟᱱᱟ, ᱚᱱᱟ ᱛᱮᱜᱮ ᱟᱡᱨᱮᱱ ᱠᱚᱲᱟ ᱠᱚᱣᱟᱜ ᱧᱩᱛᱩᱢ ᱚᱸᱰᱮ ᱚᱞ ᱢᱮᱱᱟᱜᱼᱟ᱾ ᱢᱮᱱ ᱠᱤᱧ ᱱᱚᱰᱮ, ᱟᱡ ᱜᱷᱟᱨᱚᱸᱡᱽ ᱨᱮᱱ ᱠᱚᱣᱟᱜ ᱵᱟᱭ ᱪᱤᱱᱛᱟᱹ ᱞᱮᱱ ᱠᱷᱟᱡ, ᱡᱚᱛᱚ ᱨᱮᱭᱟᱜ ᱜᱮ ᱟᱡ ᱜᱷᱟᱨᱚᱸᱡᱽ ᱨᱮ ᱟᱭᱢᱟ ᱢᱮᱱᱟᱜᱼᱟ, ᱟᱡ ᱜᱷᱟᱨᱚᱸᱡᱽ ᱨᱮᱱ ᱠᱚ ᱟᱭᱢᱟ ᱡᱤᱱᱤᱥ ᱢᱮᱱᱟᱜᱼᱟ᱾ ᱟᱨ ᱚᱱᱟ ᱞᱮᱠᱟᱛᱮ ᱚᱱᱟ ᱜᱷᱟᱨᱚᱸᱡᱽ ᱨᱮᱱ ᱠᱚ ᱨᱮᱭᱟᱜ ᱵᱟᱭ ᱪᱤᱱᱛᱟᱹ ᱞᱮᱱᱠᱷᱟᱱ ᱩᱱᱤ ᱫᱚ ᱯᱟᱹᱛᱭᱟᱹᱣ ᱮ ᱵᱟᱝᱤᱡ ᱠᱟᱱᱟ᱾ ᱯᱟᱹᱛᱭᱟᱹᱣ ᱞᱮᱠᱟᱱᱤᱡ ᱫᱚ ᱵᱟᱝ ᱠᱟᱱᱟ, ᱵᱮᱯᱟᱹᱛᱭᱟᱹᱣᱤᱡ ᱠᱟᱱ ᱜᱮᱭᱟ, ᱵᱩᱡᱷᱟᱹᱣ ᱠᱟᱜ ᱢᱮ᱾ ᱱᱚᱣᱟ ᱵᱟᱭᱵᱮᱞ ᱠᱷᱟᱹᱞᱤ ᱵᱚᱱ ᱧᱮᱞᱮᱫ ᱠᱟᱱᱟ᱾ ᱛᱚ ᱱᱚᱣᱟ ᱠᱚᱨᱮ ᱟᱹᱰᱤ ᱢᱤᱫ ᱵᱟᱨ ᱠᱟᱛᱷᱟ ᱢᱮᱱᱟᱜᱼᱟ᱾ ᱡᱮᱭᱥᱮ ᱱᱚᱦᱟ ᱜᱷᱟᱨᱚᱸᱡᱽ ᱨᱮᱭᱟᱜ ᱟᱨ ᱢᱤᱫ ᱫᱤᱱ ᱞᱟᱹᱭ ᱫᱚᱦᱲᱟᱭᱟ᱾ ᱱᱚᱦᱟ ᱡᱟᱦᱟᱡᱽ ᱵᱮᱱᱟᱣ ᱨᱮ ᱟᱡ ᱨᱮᱱ ᱦᱚᱱ ᱠᱤᱢᱤᱱ ᱠᱚ, ᱟᱡ ᱨᱮᱱ ᱦᱚᱱ ᱦᱚᱯᱚᱱ ᱠᱚ ᱜᱚᱲᱚ ᱟᱫᱮᱭᱟ᱾ ᱫᱩᱞᱟᱹᱲᱤᱭᱟᱹ ᱠᱚ ᱛᱤᱦᱤᱧ ᱢᱤᱞ ᱡᱩᱞ ᱠᱚ ᱛᱟᱦᱮᱸ ᱫᱟᱲᱮᱭᱟᱫᱟ᱾ ᱟᱵᱚᱣᱟᱜ ᱪᱮᱫ ᱞᱮᱠᱟ ᱢᱤᱫᱴᱮᱡ ᱡᱚᱭᱮᱱᱴ ᱯᱷᱮᱢᱤᱞᱤ, ᱜᱚᱲᱚ ᱡᱚᱝ ᱯᱷᱮᱢᱤᱞᱤ, ᱟᱵᱚ ᱫᱚ ᱢᱤᱫᱴᱮᱱ ᱜᱮ ᱯᱷᱮᱢᱤᱞᱤ ᱱᱚᱝᱠᱟ ᱛᱟᱦᱮᱱ ᱨᱮᱭᱟᱜ ᱫᱟᱲᱮ ᱢᱮᱱᱟᱜ ᱛᱟᱵᱚᱱᱟ᱾ ᱤᱥᱚᱨ ᱥᱚᱸᱜᱮ ᱛᱮ ᱫᱟᱬᱟᱱ ᱨᱮᱭᱟᱜ ᱟᱨ ᱢᱮᱛᱟᱜ ᱢᱮ ᱠᱟᱹᱢᱤ ᱜᱚᱲᱚ ᱜᱚᱯᱚᱲᱚ ᱡᱚᱝ ᱨᱮᱭᱟᱜ ᱱᱚᱝᱠᱟᱱᱟᱜ ᱪᱷᱟᱢᱛᱟ ᱟᱵᱚ ᱴᱷᱮᱱ ᱢᱮᱱᱟᱜᱼᱟ᱾ ᱟᱵᱚ ᱧᱮᱞ ᱢᱮ, ᱛᱷᱚᱲᱟ ᱫᱤᱱ ᱜᱷᱟᱨᱚᱸᱡᱽ ᱛᱤᱸᱜᱩᱭ ᱜᱚᱫ, ᱟᱵᱚ ᱛᱩᱨᱟᱹᱛ ᱵᱚᱱ ᱪᱷᱤᱱᱟᱹ ᱯᱤᱨᱤ ᱜᱚᱫ ᱮᱫ ᱠᱟᱱᱟ ᱟᱨ ᱵᱚᱱ ᱵᱷᱮᱜᱟᱨ ᱜᱚᱫᱚᱜ ᱠᱟᱱᱟ᱾ ᱢᱮᱱᱠᱷᱟᱱ ᱱᱚᱰᱮ ᱥᱚᱥᱛᱚᱨ ᱪᱮᱫ ᱮ ᱢᱮᱱᱫᱟ? ᱟᱨ ᱚᱸᱰᱮ ᱱᱚᱣᱟ ᱠᱚᱵᱚᱱ ᱯᱟᱲᱦᱟᱣ ᱧᱟᱢᱮᱫ ᱠᱟᱱᱟ, ᱩᱱᱠᱩ ᱯᱮᱭᱟ ᱜᱚᱴᱮᱡ ᱠᱤᱢᱤᱱ ᱢᱮᱱᱟᱜ ᱠᱚᱣᱟ ᱟᱨ ᱟᱹᱠᱤᱱ ᱡᱩᱨᱤ ᱯᱩᱨᱤ ᱢᱮᱱᱟᱜ ᱠᱤᱱᱟ, ᱢᱮᱱᱠᱷᱟᱱ ᱵᱟᱠᱚ ᱵᱷᱮᱜᱟᱨ ᱜᱚᱫ ᱞᱮᱱᱟ᱾ ᱚᱱᱟ ᱤᱫᱤ ᱛᱮ ᱩᱱᱠᱩ ᱢᱤᱫ ᱛᱮ ᱡᱟᱦᱟᱡᱽ ᱠᱚ ᱵᱮᱱᱟᱣ ᱠᱮᱫᱟ᱾ ᱪᱤᱠᱟ ᱠᱮᱫᱟ ᱠᱚ? ᱡᱟᱦᱟᱡᱽ ᱠᱚ ᱵᱮᱱᱟᱣ ᱠᱮᱫᱟ᱾ ᱟᱹᱰᱤ ᱦᱟᱦᱟᱲᱟ ᱜᱮ ᱱᱚᱣᱟ ᱫᱚ, ᱫᱩᱞᱟᱹᱲᱤᱭᱟᱹ ᱠᱚ᱾ ᱜᱷᱟᱨᱚᱸᱡᱽ ᱞᱟᱹᱣᱠᱟᱹ, ᱜᱷᱟᱨᱚᱸᱡᱽ ᱡᱟᱦᱟᱡᱽ ᱟᱵᱚ ᱢᱤᱫ ᱛᱮᱵᱚᱱ ᱵᱮᱱᱟᱣ ᱨᱟᱠᱟᱵ᱾ ᱥᱚᱢᱟᱡᱽ ᱞᱚᱜ ᱠᱟᱱᱟ, ᱫᱤᱥᱚᱢ ᱞᱚᱜ ᱠᱟᱱᱟ, ᱪᱚ ᱦᱩᱭᱩᱜ ᱠᱟᱱᱟ, ᱢᱮᱱᱠᱷᱟᱱ ᱟᱵᱚ ᱢᱤᱞᱟᱹᱣ ᱠᱟᱛᱮ ᱟᱵᱚᱣᱟᱜ ᱜᱷᱟᱨᱚᱸᱡᱽ ᱨᱮᱭᱟᱜ ᱫᱟᱭᱤᱛ ᱡᱤᱢᱢᱟᱹᱫᱟᱨᱤ ᱡᱚᱛᱚ ᱦᱚᱲ ᱵᱚᱱ ᱜᱚᱜ, ᱦᱚᱱ ᱠᱤᱢᱤᱱ ᱠᱚ ᱜᱚᱜ, ᱦᱚᱯᱚᱱ ᱠᱚ ᱜᱚᱜ, ᱟᱵᱮᱱ ᱵᱟᱱᱟᱨ ᱜᱟᱨᱡᱮᱱ ᱵᱮᱱ ᱜᱚᱜ, ᱟᱵᱮᱱᱟᱜ ᱜᱷᱟᱨᱚᱸᱡᱽ᱾ ᱚᱱᱟᱜᱮ ᱱᱚᱰᱮ ᱢᱮᱱᱫᱟ, ᱟᱭᱟᱜ ᱜᱷᱟᱨᱚᱸᱡᱽ ᱵᱟᱵᱚᱫ ᱨᱮ ᱡᱟᱦᱟᱸᱭ ᱵᱟᱭ ᱪᱤᱱᱛᱟᱹ ᱢᱟᱲᱟᱝ ᱞᱮᱱ ᱠᱷᱟᱡ, ᱩᱱᱤ ᱫᱚ ᱵᱮᱯᱟᱹᱛᱭᱟᱹᱣ ᱨᱮᱠᱚ ᱦᱮᱵᱚᱲᱤ ᱜᱮᱭᱟ᱾ ᱫᱩᱞᱟᱹᱲᱤᱭᱟᱹ ᱠᱚ, ᱛᱟᱭᱚᱢ ᱥᱮᱫ ᱵᱟᱭᱵᱮᱞ ᱠᱷᱟᱹᱞᱤ ᱵᱚᱱ ᱯᱟᱲᱦᱟᱣ ᱮᱫᱟ᱾ ᱫᱮᱞᱟᱧ ᱯᱟᱲᱦᱟᱣ ᱨᱮᱧ ᱜᱚᱲᱚ ᱦᱚᱪᱚᱭ ᱛᱟᱵᱚᱱᱟ᱾ ᱟᱵᱚ ᱫᱚᱵᱚᱱ ᱧᱮᱞᱮᱫ ᱠᱟᱱᱟ, ᱜᱷᱟᱨᱚᱸᱡᱽ ᱡᱤᱭᱚᱱ ᱫᱚ ᱪᱮᱫ ᱠᱟᱱᱟ? ᱠᱩᱠᱞᱤ ᱞᱮᱠᱟ ᱛᱮᱵᱚᱱ ᱧᱮᱞ ᱞᱮᱠᱷᱟᱡ ᱫᱚ, ᱜᱷᱟᱨᱚᱸᱡᱽ ᱡᱤᱭᱚᱱ ᱫᱚ ᱪᱮᱫ ᱠᱟᱱᱟ? ᱟᱨ ᱚᱱᱟ ᱫᱚ ᱜᱮᱱᱮᱥᱤᱥ ᱨᱮᱭᱟᱜ, ᱢᱮᱛᱟᱜ ᱢᱮ, 2 ᱦᱟᱹᱴᱤᱧ ᱨᱮᱭᱟᱜ 20-25 ᱠᱟᱹᱞᱤ ᱠᱷᱚᱡ ᱵᱚᱱ ᱯᱟᱲᱦᱟᱣ ᱟᱹᱜᱩᱭᱮᱫ ᱠᱟᱱᱟ᱾ ᱚᱸᱰᱮ ᱫᱚ ᱢᱤᱫᱴᱮᱡ ᱜᱷᱟᱨᱚᱸᱡᱽ ᱨᱮᱭᱟᱜ ᱮᱛᱚᱦᱚᱵ ᱮ ᱜᱟᱞᱢᱟᱨᱟᱣᱮᱫ ᱠᱟᱱᱟ ᱤᱥᱚᱨ ᱵᱟᱵᱟ ᱫᱚ᱾ ᱟᱨ ᱚᱱᱟ ᱠᱚᱫᱚ ᱢᱟᱱᱣᱟ ᱥᱤᱨᱡᱟᱹᱣ ᱠᱟᱱ ᱨᱮᱭᱟᱜ ᱟᱹᱦᱤ ᱵᱟᱹᱦᱤ ᱠᱚ ᱨᱮᱭᱟᱜ ᱠᱟᱛᱷᱟ ᱠᱚ ᱠᱟᱱ ᱜᱮᱭᱟ᱾ ᱟᱨ 20 ᱠᱟᱹᱞᱤ ᱠᱷᱚᱡ ᱯᱟᱲᱦᱟᱣ ᱮᱫᱟ, ᱫᱚᱥᱟᱨ ᱦᱟᱹᱴᱤᱧ ᱨᱮᱭᱟᱜ, ᱜᱮᱱᱮᱥᱤᱥ ᱫᱚᱥᱟᱨ ᱦᱟᱹᱴᱤᱧ ᱨᱮᱭᱟᱜ 20 ᱠᱟᱹᱞᱤ ᱠᱷᱚᱡ ᱯᱟᱲᱦᱟᱣ ᱮᱫᱟ᱾ ᱟᱨ ᱢᱟᱱᱣᱟ ᱫᱚ ᱥᱟᱱᱟᱢ ᱢᱤᱦᱩ ᱢᱮᱨᱚᱢ ᱠᱚ ᱟᱨ ᱪᱚᱴ ᱨᱮᱱ ᱩᱰᱟᱹᱜ ᱠᱚ ᱟᱨ ᱴᱟᱺᱰᱤ ᱨᱮᱱ ᱥᱟᱱᱟᱢ ᱡᱟᱱᱣᱟᱨ ᱠᱚᱭ ᱧᱩᱛᱩᱢ ᱠᱮᱫ ᱠᱚᱣᱟ, ᱢᱮᱱᱠᱷᱟᱱ ᱢᱟᱱᱣᱟ ᱞᱟᱹᱜᱤᱫ ᱜᱚᱲᱚᱭᱤᱡ ᱫᱚ ᱩᱱᱤ ᱞᱮᱠ ᱪᱤᱞᱤ ᱦᱚᱸ ᱵᱟᱠᱚ ᱧᱟᱢ ᱞᱮᱱᱟ᱾ ᱠᱷᱟᱱ ᱯᱨᱚᱵᱷᱩ ᱤᱥᱚᱨ ᱫᱚ ᱢᱟᱱᱣᱟ ᱨᱮ ᱟᱪᱮᱫ ᱡᱟᱯᱮᱫ ᱮ ᱯᱟᱲᱟᱣ ᱦᱚᱪᱚ ᱠᱮᱫᱟ᱾ ᱚᱱᱟᱛᱮ ᱩᱱᱤ ᱫᱚᱭ ᱡᱟᱹᱯᱤᱫ ᱠᱮᱫᱟ ᱟᱨ ᱩᱱᱤᱭᱟᱜ ᱢᱤᱫᱴᱮᱱ ᱯᱟᱸᱡᱽᱨᱟᱭ ᱚᱰᱚᱠ ᱠᱮᱫᱟ ᱟᱨ ᱚᱱᱟ ᱵᱚᱫᱚᱞ ᱨᱮ ᱡᱤᱞ ᱮᱥᱮᱫ ᱠᱮᱫᱟ᱾ ᱟᱨ ᱯᱨᱚᱵᱷᱩ ᱤᱥᱚᱨ ᱫᱚ ᱚᱱᱟ ᱢᱟᱱᱣᱟ ᱠᱷᱚᱱᱮ ᱚᱰᱚᱠ ᱠᱮᱫ ᱯᱟᱸᱡᱽᱨᱟ ᱨᱮᱱ ᱢᱤᱫᱴᱮᱱ ᱢᱟᱹᱭᱡᱩᱭ ᱵᱮᱱᱟᱣ ᱠᱮᱫᱮᱭᱟ ᱟᱨ ᱢᱟᱱᱣᱟ ᱴᱷᱮᱱᱮ ᱟᱹᱜᱩ ᱠᱮᱫᱮᱭᱟ᱾ ᱠᱷᱟᱱ ᱜᱮ ᱢᱟᱱᱣᱟᱭ ᱢᱮᱱ ᱠᱮᱫᱟ, "ᱱᱩᱭ ᱱᱤᱛᱚᱜ ᱫᱚ ᱤᱧ ᱡᱟᱝ ᱨᱮᱭᱟᱜ ᱡᱟᱝ ᱟᱨ ᱤᱧᱟᱹᱜ ᱡᱤᱞ ᱨᱮᱭᱟᱜ ᱡᱤᱞ ᱜᱮ, ᱱᱩᱭ ᱫᱚ ᱢᱟᱹᱭᱡᱩᱭ ᱧᱩᱢᱩᱜᱚᱜᱼᱟ, ᱮᱱᱛᱮ ᱦᱮᱨᱮᱞ ᱠᱷᱚᱱᱮ ᱦᱟᱛᱟᱣ ᱩᱰᱩᱠ ᱟᱠᱟᱱᱟ ᱱᱩᱭ ᱫᱚ᱾" ᱚᱱᱟ ᱤᱭᱟᱹᱛᱮ ᱦᱮᱨᱮᱞ ᱫᱚ ᱮᱸᱜᱟᱛ ᱟᱯᱟᱛ ᱵᱟᱹᱜᱤ ᱠᱤᱱ ᱛᱮ ᱟᱡ ᱨᱤᱱᱤᱡ ᱛᱩᱞᱩᱡ ᱞᱟᱛᱟᱣ ᱠᱟᱱᱮ ᱛᱟᱦᱮᱱᱟ ᱟᱨ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱟᱨ ᱟᱫᱟᱢ ᱟᱨ ᱩᱱᱤ ᱨᱤᱱᱤᱡ ᱫᱚ ᱵᱟᱱᱟᱨ ᱜᱮ ᱩᱞᱩᱝ ᱜᱮᱠᱤᱱ ᱛᱟᱦᱮᱸ ᱠᱟᱱᱟ ᱟᱨ ᱵᱟᱹᱠᱤᱱ ᱞᱟᱡᱟᱜ ᱠᱟᱱ ᱛᱟᱦᱮᱸ ᱠᱟᱱᱟ᱾ ᱱᱚᱣᱟ ᱤᱥᱚᱨᱟᱜ ᱠᱟᱛᱷᱟ, ᱤᱥᱚᱨᱮ ᱥᱟᱨᱦᱟᱣ ᱢᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱢᱤᱫ ᱜᱷᱟᱹᱲᱤ ᱵᱩᱡᱷᱟᱹᱣ ᱨᱮᱭᱟᱜ ᱯᱷᱮᱨ ᱱᱚᱰᱮ ᱢᱮᱱᱟᱜᱼᱟ᱾ ᱱᱚᱣᱟ ᱚᱠᱟᱴᱟᱜ ᱥᱤᱨᱡᱟᱹᱣ ᱦᱩᱭᱮᱱ, ᱜᱷᱟᱨᱚᱸᱡᱽ ᱱᱚᱰᱮ ᱥᱛᱷᱟᱯᱤᱛ ᱮᱱ, ᱜᱷᱟᱨᱚᱸᱡᱽ ᱮ ᱥᱛᱷᱟᱯᱤᱛ ᱠᱟᱱ ᱯᱨᱚᱵᱷᱩ ᱤᱥᱚᱨ ᱫᱚ ᱢᱤᱫᱴᱮᱱ ᱜᱷᱟᱨᱚᱸᱡᱽ ᱚᱠᱟ ᱞᱮᱠᱟᱭ ᱱᱤᱨᱢᱟᱱ ᱠᱮᱫᱟ, ᱮᱛᱚᱦᱚᱵ ᱜᱷᱟᱨᱚᱸᱡᱽ ᱟᱫᱟᱢ ᱟᱨ ᱦᱟᱣᱟ ᱠᱤᱱ ᱵᱮᱱᱟᱣ ᱠᱤᱱ ᱦᱚᱛᱮᱛᱮ᱾ ᱟᱫᱟᱢᱮ ᱵᱮᱱᱟᱣ ᱠᱮᱫᱮᱭᱟ, ᱩᱱᱤ ᱨᱮᱱ ᱜᱚᱲᱚᱭᱤᱡ ᱵᱟᱭ ᱛᱟᱦᱮᱸ ᱠᱟᱱᱟ, ᱢᱮᱱᱠᱷᱟᱱ ᱯᱟᱸᱡᱽᱨᱟ ᱡᱟᱝ ᱮ ᱦᱟᱛᱟᱣ ᱠᱮᱫᱟ ᱟᱨ ᱩᱱᱤ ᱨᱮᱱ ᱜᱚᱲᱚᱭᱤᱡ ᱮ ᱵᱮᱱᱟᱣ ᱠᱮᱫᱮᱭᱟ᱾ ᱟᱨ ᱚᱱᱟ ᱤᱭᱟᱹᱛᱮ ᱩᱱᱤ ᱴᱷᱮᱱ ᱮ ᱟᱹᱜᱩ ᱠᱮᱫᱮᱭᱟ᱾ ᱱᱚᱰᱮ ᱢᱤᱫ ᱵᱟᱨ ᱠᱟᱛᱷᱟ, ᱛᱷᱚᱲᱟ ᱜᱟᱱ ᱠᱟᱛᱷᱟ ᱢᱮᱱᱟᱜᱼᱟ᱾ ᱱᱚᱰᱮ ᱵᱚᱱ ᱧᱮᱞ ᱞᱮᱠᱷᱟᱱ, ᱩᱱᱤᱭᱟᱜ ᱯᱟᱸᱡᱽᱨᱟ ᱡᱟᱝ ᱨᱮᱱ ᱯᱟᱸᱡᱽᱨᱟᱭ ᱦᱟᱛᱟᱣ ᱠᱮᱫᱟ ᱥᱮ ᱩᱰᱩᱝ ᱠᱮᱫᱟ, ᱟᱪᱮᱫ ᱡᱟᱹᱯᱤᱫ ᱮ ᱡᱟᱹᱯᱤᱫ ᱞᱟᱹᱛᱷᱤᱭᱟᱹ ᱦᱚᱪᱚ ᱠᱮᱫᱮᱭᱟ ᱟᱨ ᱯᱟᱸᱡᱽᱨᱟᱭ ᱩᱰᱩᱝ ᱠᱮᱫᱟ ᱟᱨ ᱩᱱᱤ ᱨᱮᱱ ᱜᱚᱲᱚᱭᱤᱡ ᱢᱟᱹᱭᱡᱩᱭ ᱵᱮᱱᱟᱣ ᱠᱮᱫᱮᱭᱟ᱾ ᱦᱟᱥᱟ ᱠᱷᱚᱡ ᱵᱮᱱᱟᱣ ᱫᱟᱲᱮ ᱠᱮᱜᱮᱭᱟ ᱛᱚ, ᱡᱟᱦᱟᱸ ᱠᱷᱚᱡ ᱵᱮᱱᱟᱣ ᱫᱟᱲᱮ ᱠᱮᱜᱮᱭᱟ, ᱢᱮᱱᱠᱷᱟᱱ ᱡᱟᱦᱟᱸ ᱠᱷᱚᱡ ᱵᱟᱭ ᱵᱮᱱᱟᱣ ᱞᱮᱫᱮᱭᱟ᱾ ᱵᱤᱪᱠᱚᱢ ᱩᱱᱤ ᱞᱟᱦᱟᱭ ᱥᱤᱨᱡᱟᱹᱣ ᱠᱟᱫᱮ ᱢᱟᱹᱱᱢᱤ ᱠᱷᱚᱱᱮ ᱵᱮᱱᱟᱣ ᱠᱮᱫᱮᱭᱟ᱾ ᱦᱟᱞᱮᱞᱩᱭᱟ᱾ ᱫᱩᱞᱟᱹᱲᱤᱭᱟᱹ ᱠᱚ, ᱟᱢ ᱱᱚᱰᱮᱢ ᱧᱮᱞ ᱢᱮ, ᱢᱤᱫᱴᱮᱡ ᱢᱟᱱᱣᱟ ᱠᱷᱚᱡ ᱜᱮ ᱜᱷᱟᱨᱚᱸᱡᱽ ᱨᱮᱭᱟᱜ ᱦᱤᱥᱟᱹ ᱦᱟᱹᱴᱤᱧᱚᱜ ᱠᱟᱱᱟ᱾ ᱵᱟ ᱜᱷᱟᱨᱚᱸᱡᱽ ᱮ ᱥᱛᱷᱟᱯᱤᱛ ᱠᱮᱫ, ᱩᱱᱤ ᱢᱟᱱᱣᱟᱭ ᱵᱮᱱᱟᱣ ᱠᱮᱫᱮ ᱟᱭᱟᱜ ᱩᱨᱜᱟᱹᱱ ᱢᱩᱴᱷᱟᱹᱱ ᱨᱮ, ᱩᱱᱤ ᱢᱟᱱᱣᱟ ᱠᱷᱚᱡ ᱜᱮ ᱟᱨᱦᱚᱸ ᱢᱤᱫᱴᱮᱱ ᱜᱷᱟᱨᱚᱸᱡᱽ ᱨᱮᱱ ᱜᱚᱲᱚᱭᱤᱡ ᱮ ᱵᱮᱱᱟᱣ ᱫᱮ ᱠᱟᱱᱟ᱾ ᱫᱩᱞᱟᱹᱲᱤᱭᱟᱹ ᱠᱚ, ᱵᱚᱭᱦᱟ ᱢᱤᱥᱨᱟ ᱠᱚ, ᱟᱢᱟᱜ ᱜᱷᱟᱨᱚᱸᱡᱽ ᱠᱷᱚᱡ ᱜᱮ ᱱᱚᱰᱮ ᱟᱢ ᱟᱸᱜᱚᱪ ᱡᱟᱹᱨᱩᱲ ᱠᱟᱱᱟ ᱟᱨ ᱵᱟᱰᱟᱭ ᱡᱟᱹᱨᱩᱲ ᱠᱟᱱᱟ᱾ ᱚᱸᱰᱮ ᱢᱮᱱᱫᱟ, "ᱤᱧᱟᱹᱜ ᱡᱤᱞ ᱨᱮᱱ ᱡᱤᱞ, ᱤᱧᱟᱹᱜ ᱡᱟᱝ ᱨᱮᱱ ᱡᱟᱝ ᱠᱟᱱᱟᱭ ᱱᱩᱭ ᱫᱚ᱾" ᱦᱟᱞᱮᱞᱩᱭᱟ᱾ ᱟᱢ ᱚᱱᱟ ᱟᱛᱟᱝᱮᱫ ᱠᱟᱱᱟᱢ, ᱟᱸᱜᱚᱪᱮᱫ ᱠᱟᱱᱟᱢ, ᱱᱚᱰᱮ ᱧᱮᱞ ᱢᱮ, ᱚᱸᱰᱮ ᱠᱷᱚᱡ ᱚᱠᱚᱭ ᱢᱟᱹᱭᱡᱩᱭ ᱵᱮᱱᱟᱣ ᱫᱮ ᱠᱟᱱᱟ? ᱩᱱᱤ ᱫᱚ ᱱᱚᱝᱠᱟᱭ ᱫᱟ, ᱩᱱᱤ ᱴᱷᱮᱡ ᱟᱹᱜᱩ ᱠᱮᱫᱮᱭᱟ, ᱵᱮᱱᱟᱣ ᱠᱟᱛᱮ ᱟᱹᱜᱩ ᱠᱮᱫᱮᱭᱟ᱾ ᱛᱚᱵᱮ ᱚᱠᱟᱨᱮ ᱵᱮᱱᱟᱣ ᱠᱮᱫᱮᱭᱟ? ᱥᱮᱨᱢᱟ ᱨᱟᱡᱽ ᱨᱮ ᱵᱮᱱᱟᱣ ᱠᱟᱛᱮ ᱟᱹᱜᱩ ᱠᱮᱫᱮᱭᱟ᱾ ᱟᱨ ᱚᱱᱟ ᱤᱭᱟᱹᱛᱮ ᱫᱩᱞᱟᱹᱲᱤᱭᱟᱹ ᱠᱚ, ᱱᱤᱛ ᱵᱚᱱ ᱧᱮᱞᱮᱫ ᱠᱟᱱᱟ, ᱱᱚᱰᱮ ᱩᱱᱤ ᱢᱟᱹᱭᱡᱩ ᱵᱚᱱ ᱧᱮᱞᱮ ᱠᱟᱱᱟ, ᱩᱱᱤ ᱜᱚᱲᱚᱭ ᱮ ᱦᱩᱭᱱᱟ᱾ ᱚᱱᱟ ᱤᱭᱟᱹᱛᱮ ᱛᱮᱦᱮᱧ ᱢᱟᱹᱭᱡᱩ ᱠᱚ ᱛᱤᱱᱟᱹᱜ ᱢᱮᱱᱟᱜ ᱠᱚᱣᱟ, ᱱᱩᱠᱩ ᱫᱚ ᱦᱮᱨᱮᱞ ᱨᱮᱱ ᱢᱤᱫ ᱞᱮᱠᱟᱱ ᱜᱚᱲᱚ ᱠᱚ ᱠᱟᱱᱟ ᱠᱚ᱾ ᱟᱨ ᱜᱚᱲᱚ ᱠᱚ ᱥᱟᱹᱦᱤ ᱴᱷᱟᱶ ᱛᱮ ᱵᱟᱠᱚ ᱛᱟᱦᱮᱸ ᱞᱮᱱᱠᱷᱟᱱ ᱥᱚᱢᱟᱡᱽ ᱨᱮ, ᱜᱷᱟᱨᱚᱸᱡᱽ ᱨᱮ ᱩᱱᱱᱚᱛᱤ ᱫᱚ ᱵᱟᱝ ᱦᱩᱭ ᱫᱟᱲᱮᱭᱟᱜᱼᱟ, ᱩᱱᱱᱚᱛᱤ ᱵᱟᱝ ᱦᱩᱭ ᱫᱟᱲᱮᱭᱟᱜᱼᱟ᱾ ᱮᱱᱛᱮ ᱜᱚᱲᱚᱭᱤᱡ ᱥᱟᱹᱦᱤ ᱵᱟᱹᱱᱩᱭᱟ᱾ ᱦᱟᱞᱮᱞᱩᱭᱟ᱾ ᱜᱚᱲᱚᱭᱤᱡ ᱥᱟᱹᱦᱤ ᱦᱩᱭ ᱡᱟᱹᱨᱩᱲ ᱠᱟᱱᱟ᱾ ᱦᱟᱞᱮᱞᱩᱭᱟ᱾ ᱱᱤᱛ ᱫᱚ ᱥᱚᱢᱚᱭ ᱨᱮ ᱟᱵᱚ ᱵᱚᱱ ᱧᱮᱞ ᱢᱟ, ᱟᱨ ᱛᱟᱭᱚᱢ ᱥᱮᱫ ᱱᱚᱰᱮ ᱚᱞ ᱠᱟᱱᱟ, ᱚᱱᱟ ᱜᱷᱟᱨᱚᱸᱡᱽ ᱠᱷᱚᱱ ᱜᱮ ᱦᱟᱹᱴᱤᱧᱚᱜ ᱠᱟᱱᱟ᱾ ᱫᱩᱞᱟᱹᱲᱤᱭᱟᱹ ᱠᱚ, ᱟᱢᱟᱜ ᱜᱷᱟᱨᱚᱸᱡᱽ ᱠᱷᱚᱱ ᱦᱚᱭᱛᱚ ᱯᱟᱨᱮ, ᱢᱮᱛᱟᱢ ᱟᱢᱮᱢ ᱠᱩᱞᱟᱹᱣ ᱡᱩᱲᱟᱹᱣ ᱠᱷᱚᱱ ᱜᱮ ᱟᱭᱢᱟ ᱜᱷᱟᱨᱚᱸᱡᱽ ᱨᱮ ᱦᱤᱥᱟᱹ ᱦᱩᱭ ᱫᱟᱲᱮᱭᱟᱜᱼᱟ᱾ ᱩᱱᱤᱭᱟᱜ ᱯᱟᱸᱡᱽᱨᱟ ᱠᱷᱚᱱ ᱢᱟᱹᱭᱡᱩᱭ ᱵᱮᱱᱟᱣ ᱮᱱᱟ᱾ ᱚᱱᱠᱟ ᱜᱮ ᱛᱤᱦᱤᱧᱟᱜ ᱥᱤᱪᱩᱭᱮᱥᱚᱱ ᱨᱮ ᱟᱢᱟᱜ ᱜᱷᱟᱨᱚᱸᱡᱽ ᱠᱷᱚᱱ ᱯᱟᱥᱮ ᱞᱟᱹᱴᱩᱭ ᱠᱚᱲᱟ ᱞᱟᱹᱜᱤᱫ ᱚᱲᱟᱜ ᱵᱮᱱᱟᱣ ᱦᱩᱭᱩᱜ ᱛᱟᱢᱟ, ᱠᱟᱹᱴᱤᱡ ᱠᱚᱲᱟ ᱞᱟᱹᱜᱤᱫ ᱦᱚᱸ ᱚᱲᱟᱜ ᱵᱮᱱᱟᱣ ᱦᱩᱭᱩᱜ ᱛᱟᱢᱟ, ᱟᱨ ᱯᱟᱥᱮ ᱟᱨ ᱪᱤᱞᱤ ᱠᱚ ᱢᱮᱱᱟᱜ ᱠᱚ ᱛᱟᱢᱟ ᱠᱩᱲᱤ ᱜᱤᱫᱽᱨᱟᱹ ᱠᱚ, ᱩᱱᱠᱩ ᱞᱟᱹᱜᱤᱫ ᱟᱞᱟᱜᱽ ᱟᱞᱟᱜᱽ ᱡᱤᱱᱤᱥ ᱡᱩᱲᱟᱹᱣ ᱦᱩᱭᱩᱜ ᱛᱟᱢᱟ᱾ ᱤᱱᱟᱹ ᱜᱷᱟᱨᱚᱸᱡᱽ ᱠᱷᱚᱱ ᱜᱮ, ᱤᱱᱟᱹ ᱦᱚᱲᱢᱚ ᱠᱷᱚᱱ ᱜᱮ, ᱤᱱᱟᱹ ᱦᱚᱲᱢᱚ ᱨᱮᱭᱟᱜ ᱠᱟᱢᱟᱣ ᱠᱷᱚᱱ ᱜᱮ, ᱤᱱᱟᱹ ᱜᱷᱟᱨᱚᱸᱡᱽ ᱨᱮᱱ ᱪᱮᱫ ᱞᱮᱠᱟᱧ ᱢᱮᱱ ᱠᱮᱭᱟ, ᱡᱚᱜᱟᱣ ᱠᱟᱜ ᱫᱷᱚᱱ ᱠᱷᱚᱱ ᱜᱮ ᱟᱭᱢᱟ ᱜᱷᱟᱨᱚᱸᱡᱽ ᱨᱮᱱ ᱦᱚᱲ ᱠᱚ ᱜᱚᱲᱚ ᱟᱠᱚ ᱦᱩᱭᱩᱜ ᱛᱟᱢᱟ᱾ ᱦᱟᱞᱮᱞᱩᱭᱟ, ᱦᱟᱞᱮᱞᱩᱭᱟ᱾ ᱚᱱᱟ ᱦᱚᱲᱢᱚ ᱠᱷᱚᱱ ᱜᱮ ᱜᱚᱲᱚᱭᱤᱡ ᱢᱟᱹᱭᱡᱩᱭ ᱵᱮᱱᱟᱣ ᱦᱚᱪᱚᱜ ᱠᱟᱱᱟ᱾ ᱚᱱᱠᱟ ᱜᱮ ᱟᱵᱚᱣᱟᱜ ᱜᱷᱟᱨᱚᱸᱡᱽ ᱠᱷᱚᱱ, ᱟᱵᱚᱣᱟᱜ ᱜᱷᱟᱨᱚᱸᱡᱽ ᱢᱚᱱᱫᱤᱨ ᱠᱷᱚᱱ ᱦᱚᱸ ᱟᱵᱚᱨᱮᱱ ᱜᱚᱲᱚ ᱠᱚ ᱠᱚᱠᱚ ᱵᱚᱱ ᱦᱩᱭᱩᱜ ᱢᱟ᱾ ᱛᱚᱵᱮ ᱱᱚᱣᱟ ᱟᱹᱰᱤ ᱜᱷᱟᱨᱚᱸᱡᱽ ᱨᱮᱭᱟᱜ ᱢᱤᱫᱴᱮᱱ ᱮᱛᱚᱦᱚᱵ ᱠᱤᱥᱟᱹ ᱠᱟᱱᱟ ᱥᱮ ᱠᱟᱛᱷᱟ ᱠᱟᱱᱟ᱾ ᱟᱨ ᱜᱷᱟᱨᱚᱸᱡᱽ ᱡᱤᱭᱚᱱ ᱫᱚ ᱢᱮᱛᱟᱜ ᱢᱮ ᱢᱤᱫᱴᱮᱱ ᱵᱟᱯᱞᱟ ᱠᱟᱛᱮ ᱵᱮᱱᱟᱜ ᱠᱟᱱᱟ᱾ ᱢᱮᱛᱟᱜ ᱢᱟᱛᱷᱟᱭ ᱵᱷᱟᱜᱮ ᱥᱚᱢᱵᱟᱫ ᱨᱮᱭᱟᱜ ᱟᱨ 19 ᱦᱟᱹᱴᱤᱧ ᱨᱮᱭᱟᱜ ᱟᱨ ᱯᱟᱹᱦᱤᱞ ᱠᱟᱹᱞᱤ ᱠᱷᱚᱱ 9 ᱠᱟᱹᱞᱤ ᱦᱟᱹᱵᱤᱡ ᱚᱞ ᱟᱠᱟᱱᱟ᱾ ᱚᱸᱰᱮ ᱫᱚ ᱯᱷᱟᱹᱨᱤᱥᱤ ᱟᱨ ᱥᱟᱫᱩᱥᱤ ᱠᱚ ᱡᱤᱥᱩ ᱢᱟᱹᱥᱤ ᱠᱚ ᱠᱩᱞᱤᱭᱮᱫᱮ ᱠᱟᱱᱟ᱾ ᱡᱤᱥᱩ ᱢᱟᱹᱥᱤ ᱠᱚ ᱠᱩᱞᱤᱭᱮᱫᱮ ᱠᱟᱱᱟ, ᱢᱮᱛᱟᱭ ᱠᱟᱱᱟ ᱠᱚ, "ᱵᱟᱯᱞᱟ ᱠᱟᱛᱮ ᱵᱟᱯᱟᱜᱚᱜ ᱫᱚ ᱜᱟᱱᱚᱜᱼᱟ ᱥᱮ ᱵᱟᱝ?" ᱟᱫᱚ ᱩᱱᱤ ᱢᱮᱛᱟ ᱠᱚ ᱠᱟᱱᱟ, "ᱡᱟᱦᱟᱸᱭ ᱢᱟᱹᱭᱡᱩ ᱜᱮ ᱞᱟᱹᱲ ᱦᱟᱹᱴᱤ ᱪᱷᱟᱹᱲ ᱠᱟᱛᱮ ᱟᱡ ᱨᱤᱱᱤᱡ ᱫᱚ ᱵᱟᱭ ᱵᱟᱹᱜᱤ ᱫᱟᱲᱮᱣᱟᱭᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱵᱚᱱ ᱧᱮᱞᱮᱫ ᱠᱟᱱᱟ ᱵᱟᱯᱞᱟ ᱡᱤᱭᱚᱱ, ᱵᱟᱯᱞᱟ ᱜᱷᱟᱨᱚᱸᱡᱽ ᱥᱮ ᱡᱩᱨᱤᱯᱟᱹᱨᱤ ᱟᱨᱟᱲ ᱜᱚᱜ ᱟᱠᱟᱫ ᱜᱷᱟᱨᱚᱸᱡᱽ, ᱱᱚᱣᱟ ᱫᱚ ᱟᱹᱰᱤ ᱢᱟᱨᱟᱝ ᱢᱟᱦᱟᱛᱣᱟᱜ ᱜᱷᱟᱨᱚᱸᱡᱽ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱱᱚᱣᱟ ᱟᱢ ᱵᱟᱢ ᱵᱩᱡᱷᱟᱹᱣᱟ, ᱱᱚᱣᱟ ᱵᱟᱯᱞᱟ ᱜᱷᱟᱨᱚᱸᱡᱽ ᱥᱮ ᱵᱟᱯᱞᱟ ᱡᱤᱭᱚᱱ, ᱛᱚᱵᱮ ᱟᱢ ᱫᱚ ᱵᱟᱢ, ᱢᱮᱛᱟᱜ ᱢᱮ, ᱟᱢᱟᱜ ᱜᱷᱟᱨᱚᱸᱡᱽ ᱵᱟᱢ ᱵᱮᱱᱟᱣ ᱨᱟᱠᱟᱵ ᱫᱟᱲᱮᱭᱟᱜᱼᱟ᱾ ᱟᱵᱚ ᱦᱚᱲ ᱥᱚᱢᱟᱡᱽ ᱨᱮᱭᱟᱜ ᱜᱷᱟᱨᱚᱸᱡᱽ, ᱚᱱᱟ ᱤᱭᱟᱹ ᱛᱮᱜᱮ ᱟᱹᱰᱤ ᱩᱛᱟᱹᱨ ᱜᱷᱟᱨᱚᱸᱡᱽ ᱫᱚ ᱪᱟᱞᱟᱣ ᱪᱟᱞᱟᱣ ᱛᱮ ᱟᱛᱨᱟ ᱟᱛᱨᱟ ᱨᱮᱜᱮ ᱛᱟᱦᱟᱢ ᱛᱩᱠᱩᱡᱚᱜ ᱠᱟᱱᱟ᱾ ᱠᱟᱨᱚᱱ ᱫᱚ ᱱᱚᱣᱟ ᱠᱟᱱᱟ, ᱵᱟᱯᱞᱟ ᱡᱤᱭᱚᱱ ᱫᱚ ᱦᱚᱲ ᱠᱚ ᱵᱟᱠᱚ ᱠᱟᱵᱷᱟᱨ ᱟᱠᱟᱫ ᱱᱤᱛ ᱦᱟᱹᱵᱤᱡ, ᱵᱟᱠᱚ ᱟᱸᱜᱚᱪ ᱞᱟᱹᱜᱤᱫᱚᱜ ᱠᱟᱱᱟ᱾ ᱟᱹᱰᱤ ᱠᱚᱢ ᱦᱚᱲ ᱠᱚ ᱟᱸᱜᱚᱪ ᱞᱟᱹᱜᱤᱫᱚᱜ ᱠᱟᱱᱟ᱾ ᱰᱷᱮᱨ ᱯᱟᱨᱥᱮᱱᱴ ᱨᱮ ᱦᱚᱲ ᱠᱚ ᱵᱟᱠᱚ ᱟᱸᱜᱚᱪ ᱞᱟᱹᱜᱤᱫᱚᱜ ᱠᱟᱱᱟ᱾ ᱢᱮᱱᱠᱷᱟᱱ ᱥᱚᱥᱛᱚᱨ ᱮ ᱢᱮᱱᱫᱟ, ᱟᱢ ᱫᱚ ᱵᱟᱯᱞᱟ ᱠᱟᱛᱮ ᱜᱮ ᱜᱷᱟᱨᱚᱸᱡᱽ ᱫᱚ ᱮᱢ ᱮᱦᱚᱵ ᱮᱫ ᱠᱟᱱ ᱥᱮ ᱮᱦᱚᱵᱚᱜ ᱠᱟᱱ ᱛᱟᱵᱚᱱᱟ᱾ ᱛᱟᱭᱚᱢ ᱥᱮᱫ ᱢᱤᱫᱴᱮᱱ ᱵᱟᱭᱵᱮᱞ ᱠᱟᱹᱞᱤ ᱨᱮ ᱚᱞ ᱠᱟᱱᱟ, ᱜᱮᱱᱮᱥᱤᱥ ᱨᱮᱭᱟᱜ ᱢᱮᱛᱟᱜ ᱢᱮ, ᱟᱨ ᱯᱟᱹᱦᱤᱞ ᱨᱮ 28 ᱠᱟᱹᱞᱤ ᱨᱮ, "ᱟᱢᱟ ᱵᱟᱹᱰᱩᱜ ᱯᱮ ᱟᱨ ᱥᱟᱸᱜᱮ ᱯᱮ ᱟᱨ ᱫᱷᱟᱹᱨᱛᱤ ᱯᱮᱨᱮᱡ ᱯᱮ᱾" ᱦᱟᱞᱮᱞᱩᱭᱟ᱾ ᱢᱤᱫᱴᱮᱱ ᱤᱥᱚᱨᱟᱜ ᱜᱚᱜ ᱟᱜ ᱠᱟᱱᱟ ᱡᱮ ᱢᱟᱱᱣᱟ ᱵᱟᱹᱰᱩᱜ ᱟᱨ ᱥᱟᱸᱜᱮ ᱟᱨ ᱫᱷᱟᱹᱨᱛᱤ ᱯᱮᱨᱮᱡ ᱫᱚ, ᱟᱨ ᱫᱷᱟᱹᱨᱛᱤ ᱫᱚ ᱡᱟᱸᱜᱟ ᱞᱟᱛᱟᱨ ᱟᱨ ᱫᱷᱟᱹᱨᱛᱤ ᱨᱮ ᱮᱠ ᱛᱤᱨᱮ ᱪᱟᱞᱟᱣ ᱫᱚ ᱤᱥᱚᱨᱟᱜ ᱢᱤᱫᱴᱮᱱ ᱢᱮᱱ ᱡᱚᱝᱟᱜ ᱠᱟᱱᱟ᱾ ᱜᱷᱟᱨᱚᱸᱡᱽ ᱡᱤᱭᱚᱱ ᱫᱚ ᱪᱮᱫ ᱞᱮᱠᱟᱛᱮ ᱵᱮᱱᱟᱜ ᱠᱟᱱᱟ, ᱚᱱᱟ ᱫᱚᱵᱚᱱ ᱞᱟᱦᱟ ᱫᱚᱢ ᱞᱟᱹᱭ ᱟᱠᱟᱫ ᱛᱟᱦᱮᱸ ᱠᱟᱱᱟ᱾ ᱟᱨ ᱚᱱᱟ ᱫᱚ ᱢᱮᱛᱟᱜ ᱢᱮ, ᱟᱨ ᱵᱚᱱ ᱯᱟᱲᱦᱟᱣ ᱫᱟᱲᱮᱭᱟᱜᱼᱟ᱾ ᱟᱨ ᱚᱱᱟ ᱫᱚ ᱢᱮᱛᱟᱜ ᱢᱮ ᱠᱟᱹᱦᱛᱩᱠ ᱯᱩᱛᱷᱤ 8 ᱦᱟᱹᱴᱤᱧ ᱨᱮᱭᱟᱜ ᱟᱨ 13 ᱠᱟᱹᱞᱤ ᱨᱮ ᱚᱞ ᱟᱠᱟᱱ ᱞᱮᱠᱟ, ᱚᱱᱟ ᱫᱚ ᱤᱥᱚᱨ ᱵᱚᱛᱚᱨᱟᱭ ᱛᱮ᱾ ᱚᱠᱚᱭ ᱵᱚᱛᱚᱨᱟᱭ ᱛᱮ? ᱤᱥᱚᱨ ᱵᱚᱛᱚᱨᱟᱭ ᱛᱮ᱾ ᱯᱟᱹᱦᱤᱞ ᱟᱵᱚ ᱫᱚᱵᱚᱱ ᱜᱷᱟᱨᱚᱸᱡᱽ ᱪᱮᱫ ᱞᱮᱠᱟ ᱛᱮᱵᱚᱱ ᱵᱮᱱᱟᱣ ᱨᱟᱠᱟᱵ ᱫᱟᱲᱮᱭᱟᱜᱼᱟ, ᱚᱱᱟ ᱫᱚ ᱢᱤᱫᱴᱮᱡ ᱫᱚ ᱠᱟᱱᱟ ᱤᱥᱚᱨ ᱵᱚᱛᱚᱨᱟᱭ᱾ ᱫᱚᱥᱟᱨ ᱫᱚ ᱱᱚᱣᱟ ᱠᱟᱱᱟ, ᱡᱚᱦᱚᱱ ᱵᱷᱟᱜᱮ ᱥᱚᱢᱵᱟᱫ ᱨᱮ 14 ᱦᱟᱹᱴᱤᱧ ᱨᱮᱭᱟᱜ 15 ᱠᱟᱹᱞᱤ ᱨᱮ ᱚᱞ ᱟᱠᱟᱱᱟ, ᱢᱮᱛᱟᱜ ᱢᱮ, ᱩᱱᱤᱭᱟᱜ ᱦᱩᱠᱩᱢ ᱠᱚᱵᱚᱱ ᱫᱚᱦᱚᱭ, ᱩᱱᱤᱭᱟᱜ ᱦᱩᱠᱩᱢ ᱠᱚᱵᱚᱱ ᱫᱚᱦᱚᱭ, ᱩᱱᱤᱭᱟᱜ ᱪᱮᱪᱮᱫ ᱟᱜ ᱟᱨ ᱩᱱᱤᱭᱟᱜ ᱦᱩᱠᱩᱢ ᱠᱚ ᱫᱚᱦᱚᱭ ᱟᱹᱰᱤ ᱡᱟᱹᱨᱩᱲ ᱠᱟᱱ ᱛᱟᱵᱚᱱᱟ᱾ ᱚᱱᱟ ᱞᱮᱠᱟ ᱛᱮᱜᱮ ᱟᱵᱚ ᱜᱷᱟᱨᱚᱸᱡᱽ ᱵᱚᱱ ᱵᱮᱱᱟᱣ ᱨᱟᱠᱟᱵ ᱫᱟᱲᱮᱭᱟᱜᱼᱟ᱾ ᱟᱨ ᱛᱮᱥᱨᱟ ᱫᱚ ᱱᱚᱣᱟ ᱠᱟᱱᱟ, ᱩᱱᱤᱭᱟᱜ ᱠᱟᱛᱷᱟ ᱠᱚᱵᱚᱱ ᱞᱟᱹᱭ ᱯᱟᱥᱱᱟᱣ ᱛᱟᱭ᱾ ᱥᱮᱧ ᱢᱮᱱ ᱠᱮᱭᱟ, ᱩᱱᱤᱭᱟᱜ ᱠᱟᱛᱷᱟ ᱨᱮ ᱟᱵᱚ ᱫᱚᱵᱚᱱ ᱞᱟᱛᱟᱨ, ᱥᱮ ᱩᱱᱤᱭᱟᱜ ᱠᱟᱛᱷᱟ ᱨᱮᱵᱚᱱ, ᱢᱮᱛᱟᱜ ᱢᱮ, ᱟᱵᱚ ᱫᱚᱵᱚᱱ ᱩᱱᱤᱭᱟᱜ ᱠᱟᱛᱷᱟ ᱨᱮᱭᱟᱜ, ᱢᱮᱛᱟᱜ ᱢᱮ, ᱩᱱᱤᱭᱟᱜ ᱠᱟᱛᱷᱟ ᱨᱮᱭᱟᱜ ᱫᱟᱢ ᱚᱱᱟ ᱵᱚᱱ ᱥᱤᱨ ᱵᱷᱟᱨ ᱵᱚᱱ ᱦᱟᱛᱟᱣ ᱟᱨ ᱵᱚᱱ ᱯᱨᱚᱪᱟᱨ ᱯᱟᱥᱱᱟᱣ᱾ ᱵᱟᱠᱷᱟᱡ ᱵᱚᱱ ᱠᱚᱭ ᱱᱮᱦᱚᱨ ᱵᱤᱱᱛᱤ ᱯᱨᱚᱵᱷᱩ ᱤᱥᱚᱨᱟᱜ ᱠᱟᱛᱷᱟᱭ ᱢᱮᱱᱫᱟ, ᱤᱥᱚᱨ ᱮᱥᱮᱨ ᱛᱮᱭᱟᱜ ᱢᱤᱫ ᱠᱮ ᱢᱤᱫ ᱥᱚᱥᱛᱚᱨ ᱫᱚ ᱱᱤᱥᱲᱟᱹᱣᱱᱟ ᱞᱟᱹᱜᱤᱫ, ᱵᱮᱱᱟᱣ ᱨᱟᱠᱟᱵ ᱞᱟᱹᱜᱤᱫ ᱟᱨ ᱢᱮᱛᱟᱜ ᱢᱮ, ᱟᱨ ᱵᱮᱱᱟᱣ ᱨᱟᱠᱟᱵ ᱨᱩᱣᱟᱹᱲᱚᱜ ᱞᱟᱹᱜᱤᱫ ᱠᱟᱱᱟ᱾ ᱟᱨ ᱚᱱᱟ ᱤᱭᱟᱹᱛᱮ ᱯᱟᱹᱦᱤᱞ ᱫᱚᱥᱟᱨ ᱛᱤᱢᱩᱛᱷᱤ ᱚᱱᱟ ᱨᱮᱭᱟᱜ ᱟᱨ ᱢᱮᱛᱟᱜ ᱢᱮ 3 ᱦᱟᱹᱴᱤᱧ ᱨᱮ 16 ᱠᱟᱹᱞᱤ ᱨᱮ ᱚᱞ ᱟᱠᱟᱱ ᱞᱮᱠᱟ, ᱩᱱᱤᱭᱟᱜ ᱠᱟᱛᱷᱟ ᱞᱟᱹᱭ ᱯᱟᱥᱱᱟᱣ ᱛᱮ ᱢᱤᱫ ᱠᱮ ᱢᱤᱫ ᱥᱚᱥᱛᱚᱨ ᱫᱚ ᱵᱮᱱᱟᱣ ᱨᱟᱠᱟᱵ ᱞᱟᱹᱜᱤᱫ ᱠᱟᱱᱟ᱾ ᱫᱚᱥᱨᱟ ᱵᱚᱱ ᱧᱮᱞᱮᱫ ᱠᱟᱱᱟ, ᱚᱱᱟ ᱨᱮᱭᱟᱜ ᱜᱮ ᱢᱮᱛᱟᱜ ᱢᱮ, ᱟᱨ ᱚᱱᱟ ᱫᱚ ᱠᱟᱱᱟ ᱛᱮᱥᱨᱟ ᱵᱚᱱ ᱧᱮᱞᱮᱫ ᱠᱟᱱᱟ, ᱤᱥᱚᱨᱟᱜ ᱜᱷᱟᱨᱚᱸᱡᱽ ᱨᱮᱱ ᱠᱚ ᱪᱮᱫ ᱯᱨᱚᱵᱷᱟᱵᱽ ᱢᱮᱱᱟᱜ ᱛᱟᱠᱚᱣᱟ? ᱤᱥᱚᱨᱟᱜ ᱜᱷᱟᱨᱚᱸᱡᱽ ᱨᱮ, ᱜᱷᱟᱨᱚᱸᱡᱽ ᱡᱤᱭᱚᱱ ᱨᱮ ᱪᱮᱫ ᱯᱨᱚᱵᱷᱟᱵᱽ ᱢᱮᱱᱟᱜᱼᱟ? ᱟᱨ ᱚᱱᱟ ᱫᱚᱵᱚᱱ ᱧᱮᱞᱮᱫ ᱠᱟᱱᱟ, ᱟᱨ ᱚᱱᱟ ᱫᱚ ᱜᱟᱞᱟᱛᱤ ᱠᱚ ᱨᱮᱭᱟᱜ 3 ᱦᱟᱹᱴᱤᱧ ᱨᱮ 26 ᱠᱟᱹᱞᱤ ᱨᱮ ᱩᱱᱤ ᱨᱮᱱ ᱜᱤᱫᱽᱨᱟᱹ ᱵᱚᱱ ᱧᱩᱢᱩᱜᱚᱜ ᱠᱟᱱᱟ᱾ ᱦᱟᱞᱮᱞᱩᱭᱟ᱾ ᱜᱤᱫᱽᱨᱟᱹ ᱧᱩᱢᱩᱜ ᱟᱹᱰᱤ ᱢᱟᱨᱟᱝ ᱡᱟᱹᱨᱩᱲ ᱠᱟᱱᱟ᱾ ᱡᱟᱦᱟᱸᱭ ᱦᱚᱲᱮᱢ ᱠᱚᱭᱮ ᱠᱷᱟᱡ, ᱡᱟᱵ ᱛᱟᱠ ᱜᱤᱫᱽᱨᱟᱹ ᱵᱟᱢ ᱧᱩᱢᱩᱜᱚᱜᱼᱟ, ᱩᱱ ᱦᱟᱹᱵᱤᱡ ᱫᱚ ᱠᱳᱱᱳ ᱠᱟᱡᱽ ᱨᱮᱱ ᱵᱟᱝ ᱠᱟᱱᱟ᱾ ᱟᱫᱚ ᱚᱱᱟ ᱤᱭᱟᱹᱛᱮ ᱥᱚᱥᱛᱚᱨ ᱨᱮ ᱢᱮᱱ ᱠᱟᱱᱟ, ᱟᱨ ᱢᱮᱛᱟᱜ ᱢᱮ, ᱩᱱᱤ ᱨᱮᱱ ᱜᱤᱫᱽᱨᱟᱹ ᱵᱚᱱ ᱧᱩᱢᱩᱜᱚᱜ ᱠᱟᱱᱟ᱾ ᱫᱚᱥᱨᱟ ᱠᱟᱛᱷᱟ ᱵᱚᱱ ᱯᱟᱲᱦᱟᱣ ᱫᱟ ᱚᱱᱟᱨᱮ, ᱢᱟᱛᱷᱟᱭ ᱵᱷᱟᱹᱜᱤ ᱥᱚᱢᱵᱟᱫ ᱨᱮᱭᱟᱜ ᱟᱨ 6 ᱦᱟᱹᱴᱤᱧ ᱨᱮᱭᱟᱜ 10 ᱠᱟᱹᱞᱤ ᱨᱮ ᱯᱨᱚᱵᱷᱩᱣᱟᱜ ᱠᱚᱭ ᱡᱚᱝ ᱨᱮᱵᱚᱱ ᱨᱚᱲ ᱮᱫᱟ, ᱩᱱᱤᱭᱟᱜ ᱨᱟᱡᱽ ᱦᱤᱡᱩᱜ ᱢᱟ ᱵᱟᱲᱮ᱾ ᱩᱱᱤᱭᱟᱜ ᱨᱟᱡᱽ, ᱢᱮᱛᱟᱜ ᱢᱮ, ᱤᱥᱚᱨᱟᱜ ᱨᱟᱡᱽ ᱨᱮ ᱵᱚᱱ ᱥᱮᱴᱮᱨ ᱫᱟᱲᱮᱭᱟᱜᱼᱟ᱾ ᱤᱥᱚᱨᱟᱜ ᱨᱟᱡᱽ ᱨᱮᱵᱚᱱ ᱥᱮᱴᱮᱨ ᱫᱟᱲᱮᱭᱟᱜᱼᱟ, ᱱᱚᱣᱟ ᱜᱚᱜ ᱟᱜ ᱢᱮᱱᱟᱜ ᱛᱟᱵᱚᱱᱟ᱾ ᱟᱨ ᱢᱮᱛᱟᱜ ᱢᱮ, ᱯᱟᱹᱦᱤᱞ ᱡᱚᱦᱚᱱ ᱨᱮᱭᱟᱜ 4 ᱦᱟᱹᱴᱤᱧ ᱨᱮᱭᱟᱜ 16 ᱠᱟᱹᱞᱤ ᱨᱮᱵᱚᱱ ᱯᱟᱲᱦᱟᱣ ᱮᱫᱟ, ᱤᱥᱚᱨᱟᱜ ᱫᱩᱞᱟᱹᱲ ᱨᱮᱵᱚᱱ ᱛᱟᱦᱮᱱᱟ᱾ ᱦᱟᱞᱮᱞᱩᱭᱟ᱾ ᱤᱥᱚᱨᱟᱜ ᱫᱩᱞᱟᱹᱲ, ᱟᱵᱚ ᱮᱱᱟᱱ ᱨᱮᱵᱚᱱ ᱯᱟᱲᱦᱟᱣ ᱠᱟᱜ 7 ᱠᱟᱹᱞᱤ, ᱨᱚᱲ ᱠᱟᱜ, ᱜᱟᱞᱢᱟᱨᱟᱣ ᱠᱟᱜ ᱞᱮᱠᱟ, ᱩᱱᱤᱭᱟᱜ ᱫᱩᱞᱟᱹᱲ ᱫᱚ ᱟᱹᱰᱤ ᱢᱟᱨᱟᱝ ᱚᱥᱟᱨ ᱡᱤᱞᱤᱧ ᱠᱟᱱᱟ, ᱚᱱᱟᱛᱮ ᱩᱱᱤᱭᱟᱜ ᱫᱩᱞᱟᱹᱲ ᱨᱮᱵᱚᱱ ᱛᱟᱦᱮᱱᱟ᱾ ᱛᱚᱵᱮ ᱛᱤᱦᱤᱧ ᱱᱚᱣᱟ ᱵᱟᱭᱵᱮᱞ ᱯᱟᱴ ᱨᱮ ᱟᱹᱰᱤ ᱢᱟᱨᱟᱝ ᱡᱚᱥ ᱫᱚ ᱱᱚᱣᱟ ᱠᱟᱱᱟ ᱡᱮ ᱜᱷᱟᱨᱚᱸᱡᱽ ᱡᱤᱭᱚᱱ᱾ ᱟᱫᱚ ᱜᱷᱟᱨᱚᱸᱡᱽ ᱡᱤᱭᱚᱱ ᱨᱮᱭᱟᱜ ᱪᱮᱫ ᱞᱮᱠᱟ ᱠᱟᱱᱟ ᱮᱛᱚᱢ ᱠᱚᱭᱮᱢ, ᱟᱵᱚ ᱫᱚ ᱱᱚᱣᱟ ᱜᱷᱟᱨᱚᱸᱡᱽ ᱨᱮᱵᱚᱱ ᱧᱮᱞ ᱟᱠᱟᱫᱟ᱾ ᱟᱨ ᱚᱱᱟᱨᱮ ᱢᱮᱛᱟᱜ ᱢᱮ, ᱜᱷᱟᱨᱚᱸᱡᱽ ᱡᱤᱭᱚᱱ ᱫᱚ ᱪᱮᱫ ᱠᱟᱱᱟ? ᱟᱨ ᱚᱱᱟ ᱠᱷᱚᱱ ᱵᱚᱱ ᱵᱩᱡᱷᱟᱹᱣᱮᱫ ᱠᱟᱱ ᱠᱷᱟᱱ, ᱜᱷᱟᱨᱚᱸᱡᱽ ᱡᱤᱭᱚᱱ ᱫᱚ ᱢᱤᱫᱴᱮᱱ ᱦᱚᱲᱟᱜ ᱡᱤᱭᱚᱱ ᱠᱟᱱᱟ᱾ ᱟᱭᱥᱮ ᱫᱚ ᱵᱟᱝ ᱠᱟᱱᱟ, ᱢᱤᱫᱴᱮᱱ ᱦᱚᱲᱟᱜ ᱡᱤᱭᱚᱱ ᱠᱟᱱᱟ᱾ ᱟᱵᱚ ᱫᱚᱵᱚᱱ ᱜᱮᱱᱮᱥᱤᱥ ᱨᱮᱭᱟᱜ 2 ᱦᱟᱹᱴᱤᱧ ᱨᱮᱭᱟᱜ 20 ᱠᱟᱹᱞᱤ ᱠᱷᱚᱱ 25 ᱠᱟᱹᱞᱤ ᱵᱚᱱ ᱯᱟᱲᱦᱟᱣ ᱮᱫᱟ᱾ ᱚᱠᱚᱭ ᱫᱚ ᱟᱫᱟᱢᱮ ᱵᱮᱱᱟᱣ ᱦᱚᱪᱚ ᱠᱟᱱ, ᱪᱮᱫ ᱞᱮᱠᱟᱭ ᱵᱮᱱᱟᱣ ᱦᱚᱪᱚ ᱠᱟᱱᱟ, ᱚᱱᱟ ᱞᱟᱦᱟᱨᱮ ᱡᱟᱱᱣᱟᱨ ᱠᱚ ᱪᱮᱫ ᱞᱮᱠᱟ ᱩᱱᱤ ᱴᱷᱮᱱ ᱟᱹᱜᱩᱭᱮᱫ ᱠᱚ ᱠᱟᱱᱟ᱾ ᱜᱷᱟᱨᱚᱸᱡᱽ ᱡᱤᱭᱚᱱ ᱨᱮᱫᱚ ᱟᱭᱢᱟ ᱡᱟᱹᱨᱩᱲᱟᱜ ᱢᱮᱱᱟᱜᱼᱟ, ᱡᱚᱢᱟᱜ ᱨᱮᱭᱟᱜ ᱡᱟᱹᱨᱩᱲ ᱢᱮᱱᱟᱜᱼᱟ, ᱢᱤᱦᱩ ᱢᱮᱨᱚᱢ ᱨᱮᱭᱟᱜ ᱡᱟᱹᱨᱩᱲ ᱢᱮᱱᱟᱜᱼᱟ, ᱟᱨ ᱡᱚᱛᱚ ᱮᱨᱟ ᱩᱨᱩ ᱜᱤᱫᱟᱹᱨ ᱯᱤᱫᱟᱹᱨ ᱠᱚ ᱨᱮᱭᱟᱜ ᱡᱟᱹᱨᱩᱲ ᱢᱮᱱᱟᱜᱼᱟ, ᱛᱚᱵᱮ ᱜᱮ ᱚᱱᱟ ᱜᱷᱟᱨᱚᱸᱡᱽ ᱡᱤᱭᱚᱱ ᱠᱟᱱᱟ᱾ ᱛᱚᱵᱮ ᱤᱥᱚᱨ ᱵᱟᱵᱟ ᱫᱚ ᱚᱱᱠᱟ ᱞᱮᱠᱟ ᱜᱮ ᱜᱷᱟᱨᱚᱸᱡᱽ ᱡᱤᱭᱚᱱᱮ ᱥᱛᱷᱟᱯᱤᱛ ᱠᱮᱫᱟ ᱟᱫᱟᱢ ᱥᱟᱶᱛᱮ᱾ ᱟᱨ ᱚᱱᱟ ᱛᱮᱜᱮ ᱯᱟᱹᱦᱤᱞ ᱡᱟᱱᱣᱟᱨ ᱠᱚ ᱩᱱᱤ ᱴᱷᱮᱱ ᱟᱹᱜᱩ ᱠᱮᱫ ᱠᱚᱣᱟ ᱟᱨ ᱧᱩᱛᱩᱢ ᱦᱚᱪᱚ ᱠᱮᱫᱮᱭᱟ, ᱡᱮᱢᱚᱱ ᱚᱱᱟ ᱜᱷᱟᱨᱚᱸᱡᱽ ᱨᱮᱭᱟᱜ ᱟᱹᱫᱷᱤᱱ, ᱜᱷᱟᱨᱚᱸᱡᱽ ᱨᱮᱭᱟᱜ ᱫᱟᱭᱤᱛ, ᱡᱤᱢᱢᱟᱹᱫᱟᱨᱤ, ᱚᱱᱟ ᱫᱚ ᱩᱱᱤ ᱴᱷᱮᱱ ᱛᱟᱦᱮᱸ᱾ ᱟᱫᱚ ᱚᱱᱟ ᱞᱮᱠᱟᱛᱮ ᱵᱚᱱ ᱧᱮᱞ ᱠᱮᱫᱟ ᱚᱱᱟ᱾ ᱟᱨ ᱫᱚᱥᱟᱨ ᱵᱚᱱ ᱧᱮᱞᱮᱫ ᱠᱟᱱ ᱛᱟᱦᱮᱸ ᱠᱟᱱᱟ, ᱚᱱᱟ ᱨᱮᱫᱚ ᱡᱤᱭᱚᱱ, ᱜᱷᱟᱨᱚᱸᱡᱽ ᱡᱤᱭᱚᱱ ᱫᱚ ᱢᱤᱫᱴᱮᱱ ᱵᱟᱯᱞᱟ ᱡᱤᱭᱚᱱ ᱠᱷᱚᱱ ᱮᱦᱚᱵᱚᱜ ᱠᱟᱱᱟ᱾ ᱟᱨ ᱚᱱᱟ ᱫᱚ ᱠᱟᱱᱟ ᱢᱟᱛᱷᱟᱭ ᱵᱷᱟᱹᱜᱤ ᱥᱚᱢᱵᱟᱫ ᱨᱮᱭᱟᱜ 19 ᱦᱟᱹᱴᱤᱧ ᱵᱚᱱ ᱯᱟᱲᱦᱟᱣ ᱠᱟᱜ, 19 ᱯᱟᱹᱦᱤᱞ ᱠᱟᱹᱞᱤ ᱠᱷᱚᱱ ᱟᱨ 9 ᱠᱟᱹᱞᱤ ᱵᱚᱱ ᱯᱟᱲᱦᱟᱣ ᱫᱟᱲᱮᱭᱟᱜ ᱠᱟᱱᱟ᱾ ᱚᱠᱚᱭ ᱫᱚ ᱚᱸᱰᱮ ᱢᱮᱛᱟᱜ ᱠᱟᱱᱟ ᱵᱟᱯᱞᱟ ᱡᱤᱭᱚᱱ᱾ ᱟᱫᱚ ᱚᱱᱟᱨᱮ ᱩᱱᱠᱩ ᱯᱟᱹᱨᱤᱥᱤ ᱠᱚᱫᱚ ᱵᱟᱯᱟᱜ ᱨᱮᱭᱟᱜ ᱠᱚ ᱠᱩᱞᱤ ᱞᱮᱫᱮ ᱛᱟᱦᱮᱸ ᱠᱟᱱᱟ᱾ ᱟᱫᱚᱭ ᱢᱮᱛᱟᱫ ᱠᱚ ᱛᱟᱦᱮᱸ ᱠᱟᱱᱟ, ᱚᱱᱟ ᱫᱚ ᱞᱟᱹᱴ ᱦᱟᱹᱴᱤ ᱪᱷᱟᱲ ᱠᱟᱛᱮ ᱟᱡ ᱨᱤᱱᱤᱡ ᱵᱟᱭ ᱵᱟᱹᱜᱤ ᱫᱟᱲᱮᱣᱟᱭᱟ᱾ ᱮᱱᱛᱮ ᱵᱟᱯᱞᱟ ᱡᱤᱭᱚᱱ ᱫᱚ ᱟᱹᱰᱤ ᱥᱟᱫᱷᱟᱨᱚᱱ ᱡᱤᱭᱚᱱ ᱫᱚ ᱵᱟᱝ ᱠᱟᱱᱟ᱾ ᱟᱨ ᱚᱱᱟ ᱨᱮᱜᱮ ᱢᱮᱛᱟᱜ ᱢᱮ, ᱟᱨ ᱟᱵᱚ ᱫᱚᱵᱚᱱ ᱧᱮᱞ ᱟᱠᱟᱫᱼᱟ, ᱢᱮᱛᱟᱜ ᱢᱮ, ᱛᱮᱥᱨᱟᱣᱟᱜ ᱫᱚ ᱤᱥᱚᱨ ᱫᱚ ᱦᱚᱨᱟᱜ ᱠᱤᱱᱟ ᱟᱨᱮ ᱥᱟᱹᱦᱟᱹᱭᱟᱜ ᱠᱤᱱᱟ, ᱥᱮ ᱢᱮᱛᱟᱜ ᱠᱟᱱᱟ, "ᱵᱟᱹᱲᱟᱹᱜ ᱯᱮ ᱟᱨ ᱥᱟᱸᱜᱮᱜ ᱯᱮ ᱟᱨ ᱫᱷᱟᱹᱨᱛᱤ ᱯᱮᱨᱮᱡ ᱯᱮ᱾" ᱢᱤᱫᱴᱮᱱ ᱢᱟᱱᱣᱟ ᱦᱚᱲ ᱠᱚᱣᱟᱜ ᱡᱤᱭᱚᱱ ᱪᱩᱨᱤᱛ ᱦᱟᱨᱟ ᱵᱩᱨᱩᱭ ᱞᱟᱹᱜᱤᱫ ᱛᱮᱫᱚ ᱵᱟᱹᱲᱟᱹᱜ ᱡᱟᱹᱨᱩᱲᱟ, ᱚᱱ ᱫᱷᱚᱱ ᱡᱟᱹᱨᱩᱲᱟ, ᱵᱟᱠᱷᱟᱡ ᱫᱚ ᱢᱟᱹᱥᱤᱦᱤ ᱨᱮ ᱵᱟᱹᱲᱟᱹᱜ ᱡᱟᱹᱨᱩᱲᱟ᱾ ᱢᱟᱹᱥᱤᱭᱟᱜ ᱚᱝ ᱥᱚᱝ ᱨᱮ, ᱢᱟᱹᱥᱤ ᱜᱷᱟᱨᱚᱸᱡᱽ ᱵᱮᱱᱟᱣ ᱨᱟᱠᱟᱵ ᱨᱮ, ᱵᱟᱠᱷᱟᱡ ᱫᱚ ᱜᱷᱟᱨᱚᱸᱡᱽ ᱡᱤᱭᱚᱱ ᱨᱮ ᱩᱱᱤ ᱫᱚ ᱱᱚᱣᱟ ᱠᱚᱭ ᱵᱟᱹᱲ ᱦᱚᱪᱚᱭ ᱡᱟᱹᱨᱩᱲ ᱛᱟᱭᱟ᱾ ᱚᱱ ᱫᱷᱚᱱ, ᱴᱟᱠᱟ ᱯᱚᱭᱥᱟ, ᱢᱤᱦᱩ ᱢᱮᱨᱚᱢ, ᱚᱲᱟᱜ ᱫᱩᱣᱟᱹᱨ, ᱱᱚᱣᱟ ᱠᱚ ᱩᱱᱤ ᱫᱚ ᱵᱟᱹᱲ ᱚᱪᱚᱭ ᱡᱟᱹᱨᱩᱲ ᱛᱟᱭᱟ᱾ ᱥᱟᱶ ᱥᱚᱸᱜᱮ ᱛᱮ ᱢᱟᱹᱥᱤ ᱨᱮᱦᱚᱸ ᱞᱟᱵᱷ ᱡᱚᱝ ᱡᱟᱹᱨᱩᱲ ᱛᱟᱭᱟ, ᱢᱟᱹᱥᱤ ᱡᱤᱭᱚᱱ ᱨᱮ᱾ ᱛᱚ ᱫᱩᱞᱟᱹᱲᱤᱭᱟᱹ ᱠᱚ, ᱚᱱᱟ ᱤᱭᱟᱹᱛᱮ ᱱᱚᱣᱟ ᱫᱚ ᱩᱱᱤᱭᱟᱜ ᱡᱤᱭᱚᱱ ᱨᱮ ᱠᱟᱱᱟ, ᱜᱷᱟᱨᱚᱸᱡᱽ ᱡᱤᱭᱚᱱ ᱨᱮᱭᱟᱜ ᱢᱤᱫᱴᱮᱱ ᱦᱤᱥᱥᱟᱹ ᱠᱟᱱᱟ᱾ ᱟᱨ ᱵᱚᱱ ᱧᱮᱞ ᱟᱠᱟᱫ ᱞᱮᱠᱟ, ᱛᱟᱭᱚᱢ ᱥᱮᱫ ᱟᱨᱚᱧ ᱞᱟᱹᱭ ᱤᱫᱤ ᱠᱮᱫ ᱛᱟᱵᱚᱱᱟ ᱡᱮ ᱜᱷᱟᱨᱚᱸᱡᱽ ᱡᱤᱭᱚᱱ ᱫᱚ ᱪᱮᱫ ᱞᱮᱠᱟᱛᱮ ᱵᱮᱱᱟᱜ ᱠᱟᱱᱟ, ᱟᱨ ᱚᱱᱟ ᱫᱚᱵᱚᱱ ᱯᱟᱲᱦᱟᱣ ᱟᱠᱟᱫ ᱞᱮᱠᱟ, ᱤᱧ ᱨᱤᱯᱤᱴ ᱮᱫ ᱠᱟᱱ ᱛᱟᱵᱚᱱ ᱫᱚ, ᱚᱱᱟ ᱫᱚ ᱠᱟᱹᱦᱛᱩᱠ ᱠᱚ 8 ᱦᱟᱹᱴᱤᱧ ᱨᱮᱭᱟᱜ 13 ᱠᱟᱹᱞᱤ ᱨᱮ ᱚᱞ ᱠᱟᱱᱟ, ᱤᱥᱚᱨ ᱵᱚᱛᱚᱨᱟᱭ ᱛᱮ᱾ ᱦᱟᱞᱮᱞᱩᱭᱟ᱾ ᱤᱥᱚᱨ ᱵᱚᱛᱚᱨᱟᱭ ᱛᱮ᱾ ᱟᱨ ᱫᱚᱥᱟᱨ ᱫᱚᱵᱚᱱ ᱯᱟᱲᱦᱟᱣ ᱮᱫᱟ, ᱟᱨ ᱡᱚᱦᱚᱱ ᱵᱷᱟᱹᱜᱤ ᱥᱚᱢᱵᱟᱫ 14 ᱦᱟᱹᱴᱤᱧ 15 ᱠᱟᱹᱞᱤ ᱨᱮ, ᱡᱮ ᱩᱱᱤᱭᱟᱜ ᱦᱩᱠᱩᱢ ᱠᱚ ᱫᱚᱦᱚᱭ ᱛᱮ᱾ ᱦᱟᱞᱮᱞᱩᱭᱟ᱾ ᱦᱩᱠᱩᱢ ᱫᱚᱦᱚᱭ ᱡᱟᱹᱨᱩᱲᱟ᱾ ᱚᱱᱟ ᱦᱩᱠᱩᱢ ᱛᱟᱵᱮ ᱨᱮ ᱛᱟᱦᱮᱸ ᱞᱮᱱ ᱟᱱᱮᱡ ᱜᱮ ᱡᱟᱦᱟᱸ ᱞᱮᱠᱟᱱᱟᱜ ᱢᱟᱦᱟᱢᱟᱨᱤ ᱦᱤᱡᱩᱜᱼᱟ ᱟᱢ ᱥᱟᱢᱟᱝ ᱨᱮ, ᱡᱟᱦᱟᱸ ᱞᱮᱠᱟᱱᱟᱜ ᱫᱩᱠ ᱫᱩᱨᱞᱟᱭ ᱜᱮ ᱦᱤᱡᱩᱜᱼᱟ, ᱢᱮᱱᱠᱷᱟᱱ ᱟᱢᱟᱜ ᱜᱷᱟᱨᱚᱸᱡᱽ ᱫᱚ ᱵᱟᱧᱪᱟᱣ ᱫᱟᱲᱮᱭᱟᱜᱼᱟ᱾ ᱪᱮᱫᱟᱜ ᱡᱮ ᱱᱚᱣᱟ ᱜᱷᱟᱨᱚᱸᱡᱽ ᱚᱱᱠᱟ ᱛᱮᱜᱮ ᱵᱟᱧᱪᱟᱣ ᱮᱱᱟ᱾ ᱚᱱᱟ ᱛᱟᱞᱟᱨᱮ ᱟᱹᱰᱤ ᱢᱟᱨᱟᱝ ᱢᱩᱥᱠᱤᱞ ᱦᱩᱭᱮᱱ ᱜᱮᱭᱟ᱾ 40 ᱫᱤᱱᱮ ᱫᱟᱜ ᱠᱮᱫᱟ, ᱤᱥᱚᱨ ᱵᱟᱵᱟ ᱩᱱᱠᱩᱭ ᱥᱟᱨᱟᱯ ᱟᱫ ᱠᱚᱣᱟ ᱥᱮ ᱫᱟᱜ ᱟᱫ ᱠᱚᱣᱟ, ᱟᱨ ᱚᱱᱠᱟ ᱤᱭᱟᱹᱛᱮ ᱩᱱᱠᱩ ᱡᱚᱛᱚ ᱠᱚ ᱢᱚᱦᱚᱨ ᱢᱮᱴᱟᱣ ᱮᱱᱟ᱾ ᱢᱮᱱᱠᱷᱟᱱ ᱱᱚᱣᱟ ᱜᱷᱟᱨᱚᱸᱡᱽ ᱨᱮᱱ ᱠᱚ ᱵᱟᱧᱪᱟᱣ ᱮᱱᱟ᱾ ᱟᱫᱚ ᱚᱱᱮ ᱚᱱᱠᱟ ᱞᱮᱠᱟ ᱛᱮᱜᱮ ᱟᱵᱚ ᱫᱚ ᱤᱥᱚᱨᱟᱜ ᱦᱩᱠᱩᱢ ᱵᱚᱱ ᱫᱚᱦᱚ ᱞᱮᱠᱷᱟᱡ ᱯᱟᱥᱮᱡ ᱦᱩᱭ ᱫᱟᱲᱮᱭᱟᱜᱼᱟ, ᱵᱟᱢ ᱵᱟᱰᱟᱭᱟ ᱪᱮᱫ ᱦᱩᱭᱩᱜᱼᱟ, ᱢᱮᱱᱠᱷᱟᱱ ᱯᱨᱚᱵᱷᱩ ᱤᱥᱚᱨ ᱫᱚ ᱟᱢᱟᱜ ᱜᱷᱟᱨᱚᱸᱡᱽ ᱮ ᱵᱟᱧᱪᱟᱣ ᱫᱟᱲᱮᱭᱟᱜᱼᱟ, ᱤᱧᱟᱹᱜ ᱜᱷᱟᱨᱚᱸᱡᱽ ᱮ ᱵᱟᱧᱪᱟᱣ ᱫᱟᱲᱮᱭᱟᱜᱼᱟ, ᱩᱱᱤᱭᱟᱜ ᱦᱩᱠᱩᱢ ᱛᱟᱵᱮ ᱨᱮᱵᱚᱱ ᱛᱟᱦᱮᱸ ᱞᱮᱱ ᱠᱷᱟᱡ᱾ ᱟᱨ ᱚᱱᱟ ᱨᱮᱵᱚᱱ ᱧᱮᱞ ᱠᱟᱜ ᱞᱮᱠᱟ, ᱢᱮᱛᱟᱜ ᱢᱮ, ᱩᱱᱤᱭᱟᱜ ᱠᱟᱛᱷᱟ ᱠᱚ ᱞᱟᱹᱭ ᱯᱟᱥᱱᱟᱣ ᱛᱮ, ᱢᱮᱛᱟᱜ ᱢᱮ, ᱤᱥᱚᱨ ᱮᱥᱮᱨ ᱛᱮᱭᱟᱜ ᱢᱤᱫᱴᱮᱱ ᱥᱚᱥᱛᱚᱨ ᱫᱚ ᱱᱤᱥᱲᱟᱹᱣᱱᱟ ᱞᱟᱹᱜᱤᱫ ᱟᱨ ᱵᱮᱱᱟᱣ ᱨᱟᱠᱟᱵ ᱞᱟᱹᱜᱤᱫᱚᱜ ᱠᱟᱱᱟ᱾ ᱚᱱᱟ ᱤᱭᱟᱹᱛᱮ ᱩᱱᱤᱭᱟᱜ ᱠᱟᱛᱷᱟ ᱠᱚ ᱯᱟᱥᱱᱟᱣ ᱡᱟᱹᱨᱩᱲ ᱠᱟᱱᱟ᱾ ᱟᱵᱚᱨᱮᱱ ᱜᱤᱫᱽᱨᱟᱹ ᱠᱚ ᱛᱟᱞᱟᱨᱮ, ᱟᱵᱚᱨᱮᱱ ᱢᱮᱱᱟᱜ ᱠᱚ ᱦᱚᱱ ᱦᱚᱯᱚᱱ ᱠᱚ ᱛᱟᱞᱟᱨᱮ ᱤᱥᱚᱨᱟᱜ ᱠᱟᱛᱷᱟ ᱫᱚ ᱞᱟᱹᱭ ᱟᱠᱚ ᱡᱟᱹᱨᱩᱲ ᱠᱟᱱᱟ᱾ ᱤᱥᱚᱨᱟᱜ ᱠᱟᱛᱷᱟ ᱫᱚ ᱪᱮᱫ ᱦᱚᱪᱚ ᱠᱚ ᱡᱟᱹᱨᱩᱲ ᱠᱟᱱᱟ᱾ ᱤᱥᱚᱨ ᱴᱷᱮᱱ, ᱵᱟᱵᱟ ᱴᱷᱮᱱ ᱫᱚ ᱠᱚᱭ ᱡᱚᱝ ᱦᱚᱪᱚ ᱡᱟᱹᱨᱩᱲ ᱠᱟᱱᱟ, ᱠᱚᱭ ᱡᱚᱝ ᱡᱟᱹᱨᱩᱲ ᱠᱟᱱ ᱛᱟᱵᱚᱱᱟ ᱡᱚᱛᱚ ᱜᱷᱟᱨᱚᱸᱡᱽ ᱥᱩᱫᱷᱟᱹᱨ ᱨᱮᱱ ᱠᱚ᱾ ᱛᱚᱵᱮ ᱚᱱᱟ ᱜᱷᱟᱨᱚᱸᱡᱽ ᱫᱚ ᱱᱟᱣᱟ ᱠᱟᱨᱛᱮ ᱛᱤᱸᱜᱩ ᱨᱩᱣᱟᱹᱲᱚᱜ ᱠᱟᱱ ᱛᱟᱵᱚᱱᱟ ᱥᱮ ᱵᱮᱱᱟᱣ ᱨᱟᱠᱟᱵᱚᱜ ᱛᱟᱵᱚᱱᱟ᱾ ᱚᱱᱟᱜᱮ ᱥᱚᱥᱛᱚᱨ ᱨᱮ ᱵᱷᱮᱫ ᱵᱷᱟঙᱟᱣ ᱵᱚᱱ ᱠᱟᱱᱟ᱾ ᱟᱨ ᱢᱩᱪᱟᱹᱫ ᱠᱟᱛᱷᱟ ᱨᱮᱭᱟᱜ ᱫᱚ ᱱᱚᱣᱟ ᱠᱟᱱᱟ, ᱟᱨ ᱚᱱᱟ ᱫᱚ ᱠᱟᱱᱟ ᱤᱥᱚᱨᱟᱜ ᱜᱷᱟᱨᱚᱸᱡᱽ ᱡᱤᱭᱚᱱ ᱨᱮ ᱪᱮᱫ ᱯᱨᱚᱵᱷᱟᱵᱽ ᱢᱮᱱᱟᱜᱼᱟ? ᱟᱨ ᱚᱱᱟ ᱫᱚ ᱱᱚᱣᱟ ᱢᱮᱱᱟᱜᱼᱟ, ᱩᱱᱤ ᱨᱮᱱ ᱜᱤᱫᱽᱨᱟᱹ ᱵᱚᱱ ᱧᱩᱢᱩᱜᱚᱜᱼᱟ, ᱩᱱᱤ ᱨᱮᱱ ᱜᱤᱫᱽᱨᱟᱹ, ᱩᱱᱤ ᱨᱮᱱ ᱦᱚᱱ ᱦᱚᱯᱚᱱ, ᱡᱟᱹᱞᱣᱟᱹ ᱯᱷᱟᱹᱞᱣᱟᱹ, ᱵᱚᱝᱥᱚᱡᱽ ᱵᱚᱝᱥᱚᱡᱽ ᱵᱚᱱ ᱧᱩᱢᱩᱜᱚᱜᱼᱟ᱾ ᱜᱟᱞᱟᱛᱤ ᱨᱮᱭᱟᱜ 3 ᱦᱟᱹᱴᱤᱧ ᱨᱮ 26 ᱠᱟᱹᱞᱤ ᱨᱮᱵᱚᱱ ᱯᱟᱲᱦᱟᱣ ᱮᱫᱟ᱾ ᱟᱨ ᱫᱚᱥᱟᱨ ᱠᱟᱛᱷᱟ ᱵᱚᱱ ᱯᱟᱲᱦᱟᱣ ᱮᱫᱟ, ᱤᱥᱚᱨᱟᱜ ᱨᱟᱡᱽ ᱨᱮᱵᱚᱱ ᱥᱮᱴᱮᱨ ᱫᱟᱲᱮᱭᱟᱜ ᱠᱟᱱᱟ᱾ ᱟᱨ ᱚᱱᱟ ᱫᱚ ᱢᱮᱛᱟᱜ ᱢᱮ, ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ ᱨᱮ 10 ᱠᱟᱹᱞᱤ ᱵᱚᱱ ᱯᱟᱲᱦᱟᱣ ᱮᱫᱟ ᱡᱮ ᱟᱢᱟᱜ ᱨᱟᱡᱽ ᱦᱤᱡᱩᱜ ᱢᱟ, ᱪᱮᱫ ᱞᱮᱠᱟ ᱥᱮᱨᱢᱟ ᱨᱮ, ᱚᱛ ᱨᱮᱦᱚᱸ ᱚᱱᱠᱟ ᱵᱟᱲᱮ ᱦᱩᱭᱩᱜ ᱢᱟ᱾ ᱦᱟᱞᱮᱞᱩᱭᱟ᱾ ᱩᱱᱤᱭᱟᱜ ᱨᱟᱡᱽ ᱛᱟᱦᱮᱱᱟ᱾ ᱯᱟᱥᱮᱡ ᱫᱷᱟᱹᱨᱛᱤ ᱨᱮᱭᱟᱜ ᱨᱟᱡᱽ ᱨᱮ, ᱫᱷᱟᱹᱨᱛᱤ ᱨᱮᱱ ᱨᱟᱡᱽ ᱯᱟᱴᱷᱟᱣᱱᱟ ᱠᱚ, ᱫᱷᱟᱹᱨᱛᱤ ᱨᱮ ᱢᱮᱱᱟᱜ ᱠᱚ ᱨᱟᱡᱽ ᱨᱮᱱ ᱦᱩᱫᱟᱹᱣᱟᱱ ᱠᱚ, ᱯᱟᱥᱮᱡ ᱪᱟᱞᱟᱣ ᱮᱱᱟ ᱫᱤᱥᱚᱢ ᱵᱟᱠᱚ ᱩᱲ ᱞᱮᱠᱷᱟᱡ ᱞᱟᱹᱲᱦᱟᱹᱭ ᱦᱩᱭ ᱫᱟᱲᱮᱭᱟᱜᱼᱟ᱾ ᱞᱟᱹᱲᱦᱟᱹᱭ ᱦᱩᱭ ᱫᱟᱲᱮᱭᱟᱜᱼᱟ ᱥᱮ ᱵᱟᱝ? ᱫᱤᱥᱚᱢ ᱨᱮ ᱵᱟᱠᱚ ᱞᱟᱹᱲᱦᱟᱹᱭ ᱠᱟᱱᱟ? ᱢᱮᱱᱠᱷᱟᱱ ᱤᱥᱚᱨᱟᱜ ᱵᱟᱵᱟᱣᱟᱜ ᱨᱟᱡᱽ ᱡᱩᱫᱤ ᱛᱟᱦᱮᱱᱟ ᱢᱟᱱᱣᱟ ᱠᱚ ᱛᱟᱞᱟᱨᱮ, ᱛᱚᱵᱮ ᱚᱸᱰᱮ ᱫᱚ ᱞᱟᱹᱲᱦᱟᱹᱭ ᱛᱟᱯᱟᱢ, ᱡᱷᱚᱜᱽᱲᱟ ᱡᱷᱟᱹᱴᱤ, ᱟᱠᱟᱞ ᱥᱟᱶᱟᱭ, ᱵᱮᱱᱮ ᱵᱟᱹᱭᱨᱤ, ᱢᱟᱞᱚᱴ, ᱦᱤᱴᱟᱹᱴ ᱟᱱᱟᱴ, ᱭᱟᱱᱮ ᱠᱤ ᱛᱮᱦᱮᱧ ᱢᱟᱦᱟᱝᱜᱟᱭ, ᱱᱚᱣᱟ ᱠᱚ ᱵᱟᱝ ᱦᱩᱭ ᱫᱟᱲᱮ ᱠᱚᱜᱼᱟ᱾ ᱢᱮᱱᱠᱷᱟᱱ ᱫᱤᱥᱚᱢ ᱨᱮ ᱞᱟᱹᱲᱦᱟᱹᱭ ᱦᱩᱭᱩᱜ ᱠᱟᱱ ᱤᱭᱟᱹᱛᱮ, ᱡᱟᱹᱛᱤ ᱯᱟᱹᱛᱤ ᱨᱮᱭᱟᱜ ᱞᱟᱹᱲᱦᱟᱹᱭ, ᱥᱤᱢᱟᱹ ᱰᱟᱹᱰᱤ ᱨᱮᱭᱟᱜ ᱞᱟᱹᱲᱦᱟᱹᱭ, ᱚᱱᱟᱛᱮ ᱥᱚᱥᱛᱚᱨ ᱢᱮᱱᱫᱟ, ᱟᱯᱮ ᱫᱚ ᱢᱮᱛᱟᱜ ᱢᱮ, ᱟᱯᱮ ᱫᱚᱯᱮ ᱵᱮᱱᱟᱜᱼᱟ, ᱟᱨ ᱚᱱᱟ ᱫᱚ ᱠᱟᱱᱟ ᱱᱚᱣᱟ, ᱟᱨ ᱢᱮᱛᱟᱜ ᱢᱮ, ᱟᱯᱮᱭᱟᱜ ᱯᱨᱚᱵᱷᱩᱣᱟᱜ ᱨᱟᱡᱽ ᱫᱚ ᱟᱯᱮ ᱛᱟᱞᱟᱨᱮ ᱛᱟᱦᱮᱱ ᱢᱟ, ᱯᱨᱚᱵᱷᱩᱣᱟᱜ ᱨᱟᱡᱽ ᱫᱚ ᱟᱯᱮ ᱛᱟᱞᱟᱨᱮ ᱛᱟᱦᱮᱱ ᱢᱟ᱾ ᱟᱨ ᱢᱩᱪᱟᱹᱫ ᱠᱟᱛᱷᱟ ᱫᱚ ᱱᱚᱣᱟ ᱠᱟᱱᱟ, ᱤᱥᱚᱨᱟᱜ ᱫᱩᱞᱟᱹᱲ ᱨᱮ